ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱧᱩᱦᱩᱢ ᱢᱟᱦᱟ, ᱵᱟᱹᱭᱥᱟᱹᱠᱷ ᱵᱚᱸᱜᱟ ᱨᱮᱭᱟᱜ 3 ᱢᱟᱹᱦᱤᱛ᱾ ᱛᱮᱦᱮᱧ ᱟᱠᱷᱲᱟ ᱨᱮᱭᱟᱜ ᱮᱛᱚᱦᱚᱵ ᱨᱮᱫᱚ ᱵᱚᱱ ᱟᱸᱡᱚᱢ ᱜᱚᱫ ᱞᱮᱜᱮ ᱯᱩᱞᱤᱱ ᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱢᱟᱜ ᱢᱚᱬᱮ ᱰᱟᱦᱟᱨ ᱥᱮᱨᱮᱧ᱾ ᱥᱮᱨᱮᱧ ᱨᱮᱫᱚ ᱯᱩᱞᱤᱱ ᱪᱚᱸᱫᱽᱨᱚ ᱢᱟᱱᱰᱤ ᱟᱨ ᱥᱩᱢᱤᱛᱨᱟ ᱢᱟᱱᱰᱤ᱾ ᱦᱚᱨ ᱫᱷᱟᱨᱮ ᱨᱮ ᱯᱚᱛᱟᱢ ᱢᱩᱨᱩᱫ ᱫᱟᱨᱮ ᱨᱮ, ᱦᱚᱨ ᱫᱷᱟᱨᱮ ᱨᱮ ᱯᱚᱛᱟᱢ ᱢᱩᱨᱩᱫ ᱫᱟᱨᱮ ᱨᱮ, ᱱᱟᱞᱚᱢ ᱛᱩᱠᱟᱹᱭᱟ ᱯᱚᱛᱟᱢ ᱱᱟᱞᱚᱢ ᱵᱮᱵᱮᱞᱮ, ᱢᱩᱨᱩᱫ ᱫᱟᱨᱮ ᱨᱮ, ᱱᱟᱞᱚᱢ ᱛᱩᱠᱟᱹᱭᱟ ᱯᱚᱛᱟᱢ ᱱᱟᱞᱚᱢ ᱵᱮᱵᱮᱞᱮ᱾ ᱦᱚᱨ ᱫᱷᱟᱨᱮ ᱨᱮ ᱯᱚᱛᱟᱢ ᱢᱩᱨᱩᱫ ᱫᱟᱨᱮ ᱨᱮ, ᱦᱚᱨ ᱫᱷᱟᱨᱮ ᱨᱮ ᱯᱚᱛᱟᱢ ᱢᱩᱨᱩᱫ ᱫᱟᱨᱮ ᱨᱮ, ᱱᱟᱞᱚᱢ ᱛᱩᱠᱟᱹᱭᱟ ᱯᱚᱛᱟᱢ ᱱᱟᱞᱚᱢ ᱵᱮᱵᱮᱞᱮ, ᱢᱩᱨᱩᱫ ᱫᱟᱨᱮ ᱨᱮ, ᱱᱟᱞᱚᱢ ᱛᱩᱠᱟᱹᱭᱟ ᱯᱚᱛᱟᱢ ᱱᱟᱞᱚᱢ ᱵᱮᱵᱮᱞᱮ᱾ ᱞᱩᱜᱩ ᱵᱩᱨᱩ ᱡᱚᱥ ᱠᱚᱱᱟ ᱨᱮ ᱵᱚᱸᱜᱟ ᱢᱮᱱᱟᱭᱟ, ᱞᱩᱜᱩ ᱵᱩᱨᱩ ᱡᱚᱥ ᱠᱚᱱᱟ ᱨᱮ ᱵᱚᱸᱜᱟ ᱢᱮᱱᱟᱭᱟ, ᱵᱚᱸᱜᱟ ᱢᱮᱱᱟᱭᱟ, ᱯᱚᱛᱟᱢ ᱫᱮᱣᱟ ᱢᱮᱱᱟᱭᱟ᱾ ᱞᱩᱜᱩ ᱵᱩᱨᱩ ᱨᱮ ᱵᱚᱸᱜᱟ ᱢᱮᱱᱟᱭᱟ, ᱯᱚᱛᱟᱢ ᱫᱮᱣᱟ ᱢᱮᱱᱟᱭᱟ᱾ ᱦᱚᱨ ᱫᱷᱟᱨᱮ ᱨᱮ ᱯᱚᱛᱟᱢ ᱢᱩᱨᱩᱫ ᱫᱟᱨᱮ ᱨᱮ, ᱦᱚᱨ ᱫᱷᱟᱨᱮ ᱨᱮ ᱯᱚᱛᱟᱢ ᱢᱩᱨᱩᱫ ᱫᱟᱨᱮ ᱨᱮ, ᱱᱟᱞᱚᱢ ᱛᱩᱠᱟᱹᱭᱟ ᱯᱚᱛᱟᱢ ᱱᱟᱞᱚᱢ ᱵᱮᱵᱮᱞᱮ, ᱱᱮ ᱢᱩᱨᱩᱫ ᱫᱟᱨᱮ ᱨᱮ, ᱱᱟᱞᱚᱢ ᱛᱩᱠᱟᱹᱭᱟ ᱯᱚᱛᱟᱢ ᱱᱟᱞᱚᱢ ᱵᱮᱵᱮᱞᱮ᱾ ᱞᱩᱜᱩ ᱵᱩᱨᱩ ᱡᱚᱥ ᱠᱚᱱᱟ ᱨᱮ ᱵᱚᱸᱜᱟ ᱢᱮᱱᱟᱭᱟ, ᱞᱩᱜᱩ ᱵᱩᱨᱩ ᱡᱚᱥ ᱠᱚᱱᱟ ᱨᱮ ᱵᱚᱸᱜᱟ ᱢᱮᱱᱟᱭᱟ, ᱵᱚᱸᱜᱟ ᱢᱮᱱᱟᱭᱟ, ᱯᱚᱛᱟᱢ ᱫᱮᱣᱟ ᱢᱮᱱᱟᱭᱟ᱾ ᱞᱩᱜᱩ ᱵᱩᱨᱩ ᱨᱮ ᱵᱚᱸᱜᱟ ᱢᱮᱱᱟᱭᱟ, ᱯᱚᱛᱟᱢ ᱫᱮᱣᱟ ᱢᱮᱱᱟᱭᱟ᱾ ᱯᱩᱞᱤᱱ ᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱢᱟᱜ ᱢᱚᱬᱮ ᱰᱟᱦᱟᱨ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱯᱩᱞᱤᱱ ᱪᱚᱸᱫᱽᱨᱚ ᱢᱟᱱᱰᱤ ᱟᱨ ᱥᱩᱢᱤᱛᱨᱟ ᱢᱟᱱᱰᱤ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱯᱚᱪᱷᱤᱢ ᱵᱟᱝᱞᱟ ᱯᱚᱱᱚᱛ ᱨᱮᱱᱟᱜ ᱥᱟᱨᱮᱡ ᱯᱮ ᱠᱷᱮᱯ ᱨᱮᱱᱟᱜ ᱵᱷᱳᱴ ᱞᱟᱹᱜᱤᱫ ᱛᱮ ᱡᱚᱛᱚᱢ ᱨᱟᱡᱽᱟᱹᱨᱤ ᱫᱚᱞ ᱯᱟᱦᱴᱟ ᱠᱷᱚᱱ ᱜᱮ ᱩᱪᱷᱟᱹᱱ ᱠᱟᱹᱢᱤᱦᱚᱨᱟ ᱫᱚ ᱛᱚᱸᱜᱮ ᱢᱮᱱᱟᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱦᱚᱸ ᱵᱷᱳᱴ ᱩᱪᱷᱟᱹᱱ ᱠᱟᱹᱢᱤᱦᱚᱨᱟ ᱨᱮ ᱥᱮᱞᱮᱫᱚᱜ ᱞᱟᱹᱜᱤᱫ ᱛᱮ ᱛᱮᱦᱮᱧ ᱟᱨᱦᱚᱸ ᱯᱚᱱᱚᱛ ᱛᱮ ᱦᱮᱡ ᱟᱠᱟᱱᱟ᱾ ᱩᱱᱤ ᱫᱚ ᱯᱚᱪᱷᱤᱢ ᱵᱚᱨᱫᱷᱚᱢᱟᱱ ᱡᱤᱞᱟᱹ ᱨᱮᱱᱟᱜ ᱟᱥᱟᱱᱥᱳᱞ ᱟᱨ ᱫᱚᱠᱷᱤᱱ ᱫᱤᱱᱟᱡᱽᱯᱩᱨ ᱡᱤᱞᱟᱹ ᱨᱮᱱᱟᱜ ᱜᱚᱝᱜᱟᱨᱟᱢᱯᱩᱨ ᱨᱮ ᱥᱟᱯᱲᱟᱣ ᱞᱮᱱ ᱡᱚᱢᱮᱞᱟᱭ ᱨᱮ ᱥᱮᱞᱮᱫ ᱠᱟᱛᱮ ᱞᱮᱠᱪᱟᱨ ᱟᱠᱟᱫᱼᱟ᱾ ᱢᱟᱱᱚᱛᱟᱱ ᱢᱟᱨᱟᱝ ᱢᱚᱱᱛᱨᱤ ᱫᱚ ᱯᱚᱱᱚᱛ ᱨᱮᱱᱟᱜ ᱛᱨᱤᱱᱚᱢᱩᱞ ᱠᱚᱝᱜᱨᱮᱥ ᱥᱚᱨᱠᱟᱨ ᱥᱚᱜ ᱥᱮᱴᱮᱡ ᱠᱟᱛᱮ ᱞᱟᱹᱭ ᱟᱠᱟᱫᱼᱟ ᱡᱮ ᱟᱹᱰᱤ ᱰᱷᱮᱨ ᱦᱚᱲ ᱵᱤᱡᱮᱯᱤ ᱵᱷᱳᱴ ᱮᱢ ᱠᱟᱛᱮ ᱯᱚᱱᱚᱛ ᱨᱮᱱᱟᱜ ᱥᱟᱥᱚᱱ ᱠᱷᱮᱢᱚᱛᱟ ᱨᱮᱠᱚ ᱟᱹᱜᱩ ᱠᱚᱣᱟ᱾ ᱯᱚᱱᱚᱛ ᱨᱮᱱᱟᱜ ᱨᱟᱡᱽᱟᱹᱨᱤ ᱥᱟᱥᱚᱱ ᱠᱷᱮᱢᱚᱛᱟ ᱨᱮ ᱵᱤᱡᱮᱯᱤ ᱠᱚ ᱦᱮᱡ ᱞᱮᱱᱠᱷᱟᱱ ᱜᱮ ᱛᱨᱤᱱᱚᱢᱩᱞ ᱠᱚᱝᱜᱨᱮᱥᱟᱜ ᱠᱟᱴᱢᱟᱱᱤ ᱟᱨ ᱥᱤᱱᱰᱤᱠᱮᱴ ᱨᱟᱡᱽ ᱫᱚ ᱢᱩᱪᱟᱹᱫᱚᱜᱼᱟ ᱢᱮᱱᱛᱮ ᱦᱚᱸ ᱩᱱᱤ ᱫᱚᱭ ᱞᱟᱹᱭ ᱛᱚᱨᱟ ᱟᱠᱟᱫᱼᱟ᱾ ᱢᱟᱱᱚᱛᱤᱭᱟᱹ ᱢᱩᱠᱷᱭᱚᱢᱚᱱᱛᱨᱤ ᱫᱚ ᱠᱳᱪᱵᱤᱦᱟᱨ ᱡᱤᱞᱟ ᱨᱮᱱᱟᱜ ᱥᱤᱛᱚᱞᱠᱩᱪᱤ ᱨᱮ ᱠᱮᱱᱫᱨᱤᱭᱚ ᱯᱷᱟᱹᱫᱟᱜ ᱛᱮᱨᱟᱝ ᱥᱮᱸᱜᱮᱞ ᱴᱩᱴᱤ ᱛᱮ ᱜᱚᱡ ᱟᱠᱟᱱ ᱠᱚ ᱟᱛᱮ ᱦᱚᱸᱭ ᱨᱟᱡᱽᱱᱤᱛᱤᱭᱮᱫᱼᱟ ᱢᱮᱱᱛᱮ ᱦᱚᱸ ᱢᱟᱱᱚᱛᱟᱱ ᱢᱟᱨᱟᱝ ᱢᱚᱱᱛᱨᱤ ᱫᱚᱭ ᱞᱟᱹᱭ ᱟᱠᱟᱫᱼᱟ᱾ ᱠᱮᱱᱫᱨᱤᱭᱚ ᱥᱚᱨᱟᱥᱴᱨᱚ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱚᱢᱤᱛ ᱥᱟᱦᱚ ᱦᱚᱸ ᱟᱢᱰᱟᱸᱜᱟ ᱨᱮ ᱢᱤᱫᱴᱟᱝ ᱨᱳᱰ ᱥᱳ ᱨᱮ ᱥᱮᱞᱮᱫᱚᱜ ᱥᱟᱶᱛᱮ ᱪᱟᱯᱲᱟ ᱟᱨ ᱟᱣᱩᱥᱜᱨᱟᱢ ᱨᱮ ᱥᱟᱯᱲᱟᱣ ᱵᱟᱨᱭᱟ ᱡᱚᱢᱮᱞᱟᱭ ᱨᱮᱭ ᱥᱮᱞᱮᱫ ᱞᱮᱱᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱦᱚᱸ ᱯᱩᱨᱵᱚ ᱵᱚᱨᱫᱷᱚᱢᱟᱱ ᱡᱤᱞᱟᱹ ᱨᱮᱱᱟᱜ ᱜᱚᱞᱥᱤ, ᱠᱟᱴᱣᱟ ᱟᱨ ᱯᱩᱨᱵᱚᱥᱛᱷᱚᱞᱤ ᱨᱮ ᱫᱚᱞ ᱨᱤᱱ ᱨᱟᱹᱥᱤᱭᱟᱹ ᱠᱚᱣᱟᱜ ᱥᱟᱯᱳᱨᱴ ᱛᱮ ᱥᱟᱯᱲᱟᱣ ᱞᱮᱱ ᱡᱚᱢᱮᱞᱟᱭ ᱨᱮᱭ ᱥᱮᱞᱮᱫ ᱞᱮᱱᱟ᱾ ᱜᱚᱞᱥᱤ ᱨᱮᱱᱟᱜ ᱡᱚᱢᱮᱞᱟᱭ ᱨᱮ ᱥᱮᱞᱮᱫ ᱠᱟᱛᱮ ᱩᱱᱤ ᱫᱚ ᱞᱮᱠᱪᱟᱨ ᱚᱠᱛᱮ ᱯᱚᱱᱚᱛ ᱨᱮ ᱠᱳᱨᱳᱱᱟ ᱟᱡᱟᱨ ᱵᱟᱲᱦᱟᱣᱚᱜ ᱠᱟᱱ ᱱᱤᱭᱟᱹ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱵᱤᱡᱮᱯᱤ ᱫᱚᱞᱮ ᱫᱩᱥᱤ ᱟᱠᱟᱫ ᱠᱤᱱᱟ᱾ ᱯᱚᱱᱚᱛ ᱨᱤᱱ ᱢᱟᱱᱣᱟ ᱠᱚᱫᱚ ᱛᱨᱤᱱᱚᱢᱩᱞ ᱠᱚᱝᱜᱨᱮᱥ ᱥᱚᱨᱠᱟᱨᱟᱜ ᱩᱛᱱᱟᱹᱣ ᱥᱮᱫ ᱠᱚᱭᱚᱜ ᱠᱟᱛᱮ ᱛᱨᱤᱱᱚᱢᱩᱞ ᱠᱚᱝᱜᱨᱮᱥ ᱨᱟᱹᱥᱤᱭᱟᱹ ᱠᱚᱜᱮ ᱵᱷᱳᱴ ᱠᱚ ᱮᱢᱟ ᱠᱚ ᱠᱟᱱᱟ ᱢᱮᱱᱛᱮ ᱦᱚᱸ ᱩᱱᱤ ᱫᱚᱭ ᱫᱟᱹᱵᱤ ᱟᱠᱟᱫᱼᱟ᱾ ᱟᱹᱰᱤ ᱠᱚᱰᱨᱟ ᱫᱩᱜ ᱫᱟᱨᱟᱢ ᱵᱮᱵᱚᱥᱛᱟ ᱛᱟᱞᱟᱛᱮ ᱛᱮᱦᱮᱧ ᱦᱚᱸ ᱢᱚᱬᱮ ᱟᱱᱟᱜ ᱠᱷᱮᱯ ᱨᱮ ᱯᱚᱪᱷᱤᱢ ᱵᱟᱝᱞᱟ ᱯᱚᱱᱚᱛ ᱨᱮ ᱛᱩᱨᱩᱭ ᱜᱚᱴᱟᱝ ᱡᱤᱞᱟᱹ ᱨᱮᱱᱟᱜ 45 ᱜᱚᱴᱟᱝ ᱴᱷᱟᱶ ᱨᱮ ᱵᱷᱳᱴ ᱫᱚ ᱟᱛᱟᱝᱚᱜ ᱠᱟᱱᱟ᱾ ᱵᱷᱳᱴ ᱟᱛᱟᱝ ᱫᱚ ᱢᱩᱪᱟᱹᱫᱚᱜᱼᱟ ᱥᱤᱸᱜᱟᱹᱲ 6 ᱴᱟᱲᱟᱝ 30 ᱴᱤᱲᱤᱡ ᱚᱠᱛᱮ᱾ ᱢᱤᱫ ᱵᱟᱨ ᱜᱷᱚᱴᱚᱱ ᱵᱮᱜᱚᱨ ᱱᱤᱛ ᱫᱷᱟᱹᱵᱤᱡ ᱵᱷᱳᱴ ᱫᱚ ᱱᱤᱨᱟᱹᱭ ᱛᱮᱜᱮ ᱟᱛᱟᱝᱚᱜ ᱠᱟᱱᱟ᱾ ᱢᱩᱪᱟᱹᱫ ᱧᱟᱢ ᱠᱷᱚᱵᱚᱨ ᱫᱷᱟᱹᱵᱤᱡ ᱜᱚᱲ ᱵᱷᱳᱴ ᱯᱟᱲᱟᱣ ᱟᱠᱟᱱᱟ ᱥᱟᱭᱠᱟᱲᱟ 69.4 ᱦᱟᱹᱴᱤᱧ ᱞᱮᱠᱟ᱾ ᱚᱱᱟ ᱢᱩᱫᱽᱨᱮ ᱩᱛᱛᱚᱨ 24 ᱯᱚᱨᱜᱚᱱᱟ ᱡᱤᱞᱟᱹ ᱨᱮᱱᱟᱜ 16 ᱜᱚᱴᱟᱝ ᱴᱷᱟᱶ ᱨᱮ ᱥᱟᱭᱠᱟᱲᱟ 65.69 ᱦᱟᱹᱴᱤᱧ, ᱯᱩᱨᱩᱵ ᱵᱚᱨᱫᱷᱚᱢᱟᱱ ᱡᱤᱞᱟᱹ ᱤᱨᱟᱹᱞ ᱜᱚᱴᱟᱝ ᱴᱷᱟᱶ ᱨᱮ 72.21 ᱦᱟᱹᱴᱤᱧ ᱟᱨ ᱱᱚᱫᱤᱭᱟ ᱡᱤᱞᱟᱹ ᱨᱮᱱᱟᱜ ᱤᱨᱟᱹᱞ ᱜᱚᱴᱟᱝ ᱴᱷᱟᱶ ᱨᱮ 72.68 ᱦᱟᱹᱴᱤᱧ ᱵᱷᱳᱴ ᱯᱟᱲᱟᱣ ᱟᱠᱟᱱᱟ᱾ ᱤᱱᱟᱹ ᱵᱮᱜᱚᱨ ᱡᱚᱞᱯᱟᱭᱜᱩᱲᱤ ᱡᱤᱞᱟᱹ ᱨᱮᱱᱟᱜ ᱮᱭᱟᱭ ᱜᱚᱴᱟᱝ ᱴᱷᱟᱶ ᱨᱮ 74.71 ᱦᱟᱹᱴᱤᱧ ᱟᱨ ᱠᱟᱞᱤᱢᱯᱚᱝ ᱨᱮᱱᱟᱜ ᱢᱤᱫᱴᱟᱝ ᱴᱷᱟᱶ ᱨᱮ 62.71 ᱦᱟᱹᱴᱤᱧ ᱵᱷᱳᱴ ᱯᱟᱲᱟᱣ ᱟᱠᱟᱱ ᱨᱮᱱᱟᱜ ᱠᱷᱚᱵᱚᱨ ᱧᱟᱢ ᱟᱠᱟᱱᱟ᱾ ᱚᱱᱫᱷᱨᱚ ᱯᱨᱚᱫᱮᱥ ᱯᱚᱱᱚᱛ ᱨᱮᱱᱟᱜ ᱛᱤᱨᱩᱯᱚᱛᱤ ᱟᱨ ᱠᱚᱨᱱᱟᱴᱚᱠ ᱯᱚᱱᱚᱛ ᱨᱮᱱᱟᱜ ᱵᱮᱞᱜᱟᱢ ᱞᱳᱠᱥᱚᱵᱷᱟ ᱴᱷᱟᱶ ᱥᱟᱶᱛᱮ ᱟᱨᱮ ᱜᱚᱴᱟᱝ ᱯᱚᱱᱚᱛ ᱨᱮᱱᱟᱜ 12 ᱜᱚᱴᱟᱝ ᱵᱤᱫᱷᱟᱱ ᱥᱚᱵᱷᱟ ᱴᱷᱟᱶ ᱨᱮᱦᱚᱸ ᱛᱮᱦᱮᱧ ᱫᱚ ᱫᱚᱦᱲᱟ ᱛᱮ ᱵᱷᱳᱴ ᱟᱛᱟᱝᱚᱜ ᱠᱟᱱᱟ᱾ ᱚᱱᱟ ᱵᱤᱫᱷᱟᱱ ᱥᱚᱵᱷᱟ ᱴᱷᱟᱶ ᱠᱚ ᱢᱩᱫᱽᱨᱮ ᱨᱟᱡᱚᱥᱛᱷᱟᱱ ᱯᱚᱱᱚᱛ ᱨᱮᱱᱟᱜ ᱯᱮᱭᱟ, ᱠᱚᱨᱱᱟᱴᱚᱠ ᱨᱮᱱᱟᱜ ᱵᱟᱨᱭᱟ, ᱜᱩᱡᱽᱨᱟᱴ, ᱡᱷᱟᱲᱠᱷᱚᱸᱰ, ᱢᱚᱫᱽᱫᱷᱚ ᱯᱨᱚᱫᱮᱥ, ᱢᱚᱦᱟᱨᱟᱥᱴᱨᱚ, ᱢᱤᱡᱳᱨᱟᱢ, ᱛᱮᱞᱮᱝᱜᱟᱱᱟ ᱟᱨ ᱩᱛᱛᱚᱨᱟᱠᱷᱚᱸᱰ ᱯᱚᱱᱚᱛ ᱨᱮᱱᱟᱜ ᱢᱤᱫᱴᱟᱝ ᱠᱟᱛᱮ ᱴᱷᱟᱶ ᱢᱮᱱᱟᱜᱼᱟ᱾ 12 ᱜᱚᱴᱟᱝ ᱵᱤᱫᱷᱟᱱ ᱥᱚᱵᱷᱟ ᱴᱷᱟᱶ ᱨᱮ 151 ᱦᱚᱲ ᱨᱟᱹᱥᱤᱭᱟᱹ ᱵᱷᱳᱴ ᱦᱮᱯᱨᱟᱣ ᱨᱮᱠᱚ ᱥᱮᱞᱮᱫ ᱟᱠᱟᱱᱟ᱾ ᱫᱤᱥᱚᱢ ᱡᱟᱠᱟᱛ ᱨᱮ 12 ᱠᱳᱴᱤ ᱠᱷᱚᱱ ᱦᱚᱸ ᱰᱷᱮᱨ ᱦᱚᱲ ᱠᱳᱵᱷᱤᱰ ᱵᱷᱮᱠᱥᱤᱱ ᱠᱚ ᱦᱟᱛᱟᱣ ᱟᱠᱟᱫᱼᱟ᱾ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠᱟᱜ ᱦᱤᱥᱟᱹᱵ ᱚᱱᱩᱥᱟᱨ ᱯᱟᱨᱚᱢᱮᱱ 24 ᱴᱟᱲᱟᱝ ᱨᱮ 30,04,000 ᱠᱷᱚᱱ ᱦᱚᱸ ᱰᱷᱮᱨ ᱦᱚᱲ ᱠᱳᱵᱷᱤᱰ ᱵᱷᱮᱠᱥᱤᱱ ᱠᱚ ᱦᱟᱛᱟᱣ ᱟᱠᱟᱫᱼᱟ᱾ ᱱᱟᱣᱟ ᱠᱟᱛᱮ ᱨᱮᱠᱚᱨᱰ 2,34,692 ᱦᱚᱲ ᱠᱳᱨᱳᱱᱟ ᱟᱡᱟᱨ ᱨᱮᱠᱚ ᱯᱟᱲᱟᱣ ᱟᱠᱟᱱ ᱠᱷᱟᱹᱛᱤᱨ ᱨᱩᱜᱤ ᱠᱚᱣᱟᱜ ᱞᱮᱠᱷᱟ ᱫᱚ 1 ᱠᱳᱴᱤ 45 ᱞᱟᱠᱷ ᱯᱟᱨᱚᱢᱮᱱᱟ᱾ ᱚᱱᱟ ᱚᱠᱛᱚ ᱵᱷᱤᱛᱨᱤ ᱨᱮᱜᱮ 11,123 ᱦᱚᱲ ᱠᱚ ᱵᱮᱥ ᱨᱩᱣᱟᱹᱲ ᱟᱠᱟᱱᱟ᱾ ᱯᱚᱪᱷᱤᱢ ᱵᱟᱝᱞᱟ ᱯᱚᱱᱚᱛ ᱨᱮᱦᱚᱸ ᱫᱤᱱᱟᱹᱢ ᱨᱮᱱᱟᱜ ᱠᱳᱨᱳᱱᱟ ᱟᱡᱟᱨ ᱩᱱᱩᱪᱟᱹᱲ ᱞᱮᱠᱷᱟ ᱫᱚ ᱠᱮᱨᱢᱮ ᱵᱟᱲᱦᱟᱣ ᱤᱫᱤᱜ ᱠᱟᱱᱟ᱾ ᱯᱟᱨᱚᱢᱮᱱ 24 ᱴᱟᱲᱟᱝ ᱨᱮ ᱱᱟᱣᱟ ᱠᱟᱛᱮ ᱟᱨᱦᱚᱸ 6910 ᱦᱚᱲ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱚᱱᱟ ᱚᱠᱛᱚ ᱵᱷᱤᱛᱨᱤ ᱨᱮᱜᱮ ᱟᱨᱦᱚᱸ 26 ᱦᱚᱲᱟᱜ ᱡᱤᱣᱤ ᱵᱟᱹᱛᱤ ᱤᱬᱤᱡ ᱟᱠᱟᱱ ᱨᱮᱱᱟᱜ ᱠᱷᱚᱵᱚᱨ ᱧᱟᱢ ᱟᱠᱟᱱᱟ᱾ ᱠᱳᱨᱳᱱᱟ ᱟᱡᱟᱨ ᱨᱮᱱᱟᱜ ᱩᱱᱩᱪᱟᱹᱲ ᱴᱮᱠᱟᱣ ᱫᱟᱨᱟᱢ ᱫᱤᱥᱟᱹ ᱵᱟᱪᱷᱚᱱ ᱠᱚᱢᱤᱥᱚᱱ ᱫᱚ ᱢᱚᱬᱮ ᱟᱱᱟᱜ ᱠᱷᱮᱯ ᱞᱮᱠᱟ ᱥᱟᱨᱮᱡ ᱯᱮᱭᱟ ᱠᱷᱮᱯ ᱨᱮᱦᱚᱸ ᱵᱷᱳᱴ ᱟᱛᱟᱝ 72 ᱴᱟᱲᱟᱝ ᱢᱮᱱᱮᱠ 3 ᱢᱟᱦᱟ ᱢᱟᱲᱟᱝ ᱨᱮ ᱨᱟᱡᱽᱟᱹᱨᱤ ᱩᱪᱷᱟᱹᱱ ᱫᱚ ᱵᱚᱱᱫᱚ ᱞᱟᱹᱜᱤᱫ ᱛᱮ ᱦᱩᱠᱩᱢ ᱟᱠᱟᱫᱼᱟ᱾ ᱦᱚᱞᱟᱱᱚᱜ ᱥᱤᱸᱜᱟᱹᱲ ᱚᱠᱛᱮ ᱵᱟᱪᱷᱚᱱ ᱠᱚᱢᱤᱥᱚᱱ ᱯᱟᱦᱴᱟ ᱠᱷᱚᱱ ᱟᱨᱦᱚᱸ ᱞᱟᱹᱭ ᱟᱠᱟᱱᱟ ᱡᱮ ᱥᱤᱸᱜᱟᱹᱲ 7 ᱴᱟᱲᱟᱝ ᱠᱷᱚᱱ ᱫᱚᱥᱟᱨ ᱦᱤᱞᱚᱜ ᱥᱮᱛᱟᱜ 10 ᱴᱟᱲᱟᱝ ᱫᱷᱟᱹᱵᱤᱡ ᱨᱟᱡᱽᱟᱹᱨᱤ ᱫᱚᱞ ᱫᱚ ᱡᱟᱦᱟᱸ ᱞᱮᱠᱟᱱᱟᱜ ᱢᱤᱴᱤᱝ ᱢᱤᱪᱷᱤᱞ ᱟᱨ ᱡᱚᱢᱮᱞᱟᱭ ᱵᱟᱝ ᱠᱚ ᱥᱟᱯᱲᱟᱣ ᱫᱟᱲᱮᱭᱟᱜᱼᱟ᱾ ᱦᱚᱞᱟᱱᱚᱜ ᱥᱤᱸᱜᱟᱹᱲ ᱠᱷᱚᱱ ᱜᱮ ᱵᱟᱪᱷᱚᱱ ᱠᱚᱢᱤᱥᱚᱱᱟᱜ ᱚᱱᱟ ᱦᱩᱠᱩᱢ ᱫᱚ ᱠᱟᱹᱢᱤ ᱨᱮ ᱡᱚᱣᱟᱣ ᱟᱠᱟᱱᱟ᱾ ᱞᱟᱹᱭ ᱛᱚᱨᱟ ᱜᱟᱱᱚᱜᱼᱟ ᱡᱮ ᱵᱟᱪᱷᱚᱱ ᱠᱚᱢᱤᱥᱚᱱ ᱫᱚ ᱨᱟᱡᱽᱟᱹᱨᱤ ᱫᱚᱞ ᱠᱚ ᱥᱟᱶᱛᱮ ᱫᱚᱞ ᱨᱤᱱ ᱨᱟᱹᱥᱤᱭᱟᱹ ᱠᱚᱦᱚᱸ ᱠᱳᱵᱷᱤᱰ ᱟᱹᱨᱤ ᱠᱚ ᱡᱚᱛᱷᱟᱛ ᱥᱟᱺᱦᱤᱡ ᱠᱚ ᱢᱟᱱᱟᱣ ᱵᱟᱛᱟᱣ ᱢᱟ ᱢᱮᱱᱛᱮ ᱠᱚ ᱦᱩᱠᱩᱢ ᱟᱠᱟᱫᱼᱟ᱾ ᱚᱱᱟ ᱵᱟᱵᱚᱛ ᱛᱮ ᱵᱟᱪᱷᱚᱱ ᱠᱚᱢᱤᱥᱚᱱ ᱫᱚ ᱡᱷᱚᱛᱚᱢ ᱨᱟᱡᱽᱟᱹᱨᱤ ᱫᱚᱞ ᱠᱚ ᱴᱷᱮᱱ ᱪᱤᱴᱷᱤ ᱦᱚᱸᱠᱚ ᱵᱷᱮᱡᱟ ᱟᱠᱟᱫᱼᱟ᱾ ᱦᱩᱠᱩᱢ ᱵᱟᱝ ᱢᱟᱱᱟᱣ ᱵᱟᱛᱟᱣ ᱞᱮᱱᱠᱷᱟᱱ ᱠᱚᱢᱤᱥᱚᱱ ᱯᱟᱦᱴᱟ ᱠᱷᱚᱱ ᱠᱚᱰᱨᱟ ᱵᱮᱵᱚᱥᱛᱷᱟ ᱦᱟᱛᱟᱣ ᱨᱮᱱᱟᱜ ᱠᱟᱛᱷᱟ ᱦᱚᱸ ᱞᱟᱹᱭ ᱟᱠᱟᱱᱟ᱾ ᱛᱚᱸᱜᱮ ᱤᱝᱨᱮᱡᱤ ᱮᱯᱨᱤᱞ ᱪᱟᱸᱫᱚ ᱨᱮᱱᱟᱜ ᱫᱟᱨᱟᱭ ᱠᱟᱱ 26 ᱟᱨ 27 ᱢᱟᱹᱦᱤᱛ ᱱᱮᱰᱟ ᱢᱟᱦᱟ ᱨᱮ ᱠᱳᱞᱠᱟᱛᱟ ᱠᱷᱮᱨᱣᱟᱞ ᱢᱟᱜ ᱢᱚᱬᱮ ᱜᱟᱶᱛᱟ ᱟᱜ ᱠᱩᱨᱩᱢᱩᱴᱩ ᱛᱮ ᱟᱞᱤᱯᱩᱨ ᱵᱚᱰᱤᱜᱟᱨᱰ ᱯᱩᱞᱤᱥ ᱞᱟᱭᱤᱱ ᱨᱮ 72 ᱟᱱᱟᱜ ᱡᱟᱦᱟᱸ ᱢᱟᱜ ᱢᱚᱬᱮ ᱵᱚᱸᱜᱟ ᱵᱩᱨᱩ ᱟᱨ ᱞᱟᱠᱪᱟᱨ ᱟᱠᱷᱲᱟ ᱥᱟᱯᱲᱟᱣ ᱞᱮᱱᱟ, ᱚᱱᱟ ᱫᱚ ᱠᱳᱨᱳᱱᱟ ᱢᱩᱦᱤᱢ ᱟᱨ ᱵᱤᱫᱷᱟᱱ ᱥᱚᱵᱷᱟ ᱵᱷᱳᱴ ᱠᱷᱟᱹᱛᱤᱨ ᱛᱮ ᱟᱫᱚ ᱵᱟᱝ ᱦᱩᱭᱩᱜᱼᱟ ᱢᱮᱱᱛᱮ ᱜᱟᱶᱛᱟ ᱥᱩᱛᱨᱮᱛ ᱢᱟᱱᱚᱛᱟᱱ ᱢᱟᱱᱤᱠ ᱪᱚᱸᱫᱽᱨᱚ ᱦᱟᱸᱥᱫᱟᱭ ᱵᱟᱰᱟᱭ ᱦᱚᱪᱚ ᱟᱠᱟᱫ ᱞᱮᱭᱟ᱾ ᱛᱚᱵᱮ ᱞᱟᱠᱪᱟᱨ ᱟᱠᱷᱲᱟ ᱫᱚ ᱵᱟᱝ ᱦᱩᱭᱩᱜ ᱨᱮᱦᱚᱸ ᱢᱟᱜ ᱢᱚᱬᱮ ᱵᱚᱸᱜᱟ ᱵᱩᱨᱩ ᱫᱮᱵᱟ ᱥᱮᱵᱟ ᱥᱩᱢᱩᱝ ᱫᱚ ᱦᱩᱭᱩᱜᱼᱟ ᱢᱮᱱᱛᱮ ᱩᱱᱤ ᱫᱚᱭ ᱞᱟᱹᱭ ᱛᱚᱨᱟ ᱟᱠᱟᱫᱼᱟ᱾ ᱯᱩᱨᱩᱞᱤᱭᱟ ᱨᱤᱱᱤᱡ ᱢᱟᱨᱮᱱ ᱮᱢᱯᱤ ᱢᱟᱱᱚᱛᱟᱱ ᱵᱤᱨᱥᱤᱝ ᱢᱟᱦᱟᱛᱚᱣᱟᱜ ᱡᱤᱣᱤ ᱵᱟᱹᱛᱤ ᱫᱚ ᱤᱬᱤᱡ ᱮᱱ ᱛᱟᱭᱟ᱾ ᱩᱱᱤᱭᱟᱜ ᱩᱢᱮᱨ ᱫᱚ ᱦᱩᱭ ᱞᱮᱱ ᱛᱟᱭᱟ 76 ᱥᱮᱨᱢᱟ᱾ ᱟᱭᱢᱟ ᱫᱤᱱ ᱫᱷᱩᱨᱤᱭᱟᱹ ᱩᱱᱤ ᱫᱚᱭ ᱨᱩᱣᱟᱹ ᱦᱟᱹᱥᱩᱜ ᱠᱟᱱ ᱛᱟᱦᱮᱸᱫ᱾ ᱛᱮᱦᱮᱧ ᱯᱩᱨᱩᱞᱤᱭᱟ ᱢᱮᱰᱤᱠᱮᱞ ᱠᱚᱞᱮᱡᱽ ᱦᱟᱥᱯᱟᱛᱟᱞ ᱨᱮ ᱩᱱᱤ ᱫᱚᱭ ᱟᱸᱡᱮᱫ ᱮᱱᱟ᱾ ᱵᱤᱨᱵᱷᱩᱢ ᱡᱤᱞᱟᱹ ᱨᱮᱱᱟᱜ ᱢᱩᱨᱟᱨᱤ ᱵᱤᱫᱷᱟᱱ ᱥᱚᱵᱷᱟ ᱴᱷᱟᱶ ᱨᱤᱱᱤᱡ ᱛᱨᱤᱱᱢᱩᱞ ᱠᱚᱝᱜᱨᱮᱥ ᱮᱢᱮᱞᱮ ᱢᱟᱱᱚᱛᱟᱱ ᱟᱵᱫᱩᱨ ᱨᱚᱦᱢᱟᱱ ᱫᱚ ᱠᱳᱨᱳᱱᱟ ᱟᱡᱟᱨ ᱛᱮᱭ ᱦᱟᱱᱟ ᱯᱩᱨᱤᱭᱮᱱᱟ᱾ ᱢᱩᱨᱥᱤᱫᱟᱵᱟᱫᱽ ᱡᱤᱞᱟᱹ ᱨᱮᱱᱟᱜ ᱡᱚᱝᱜᱤᱯᱩᱨ ᱨᱮ ᱥᱚᱝᱭᱩᱠᱛᱚ ᱢᱳᱨᱪᱟ ᱥᱟᱯᱳᱨᱴ ᱨᱤᱱᱤᱡ ᱟᱨᱮᱥᱯᱤ ᱨᱟᱹᱥᱤᱭᱟᱹ ᱢᱟᱱᱚᱛᱟᱱ ᱯᱨᱚᱫᱤᱯ ᱱᱚᱱᱫᱤ ᱟᱨ ᱥᱟᱢᱥᱮᱨᱜᱚᱸᱡᱽ ᱵᱤᱫᱷᱟᱱ ᱥᱚᱵᱷᱟ ᱴᱷᱟᱶ ᱨᱤᱱᱤᱡ ᱠᱚᱝᱜᱨᱮᱥ ᱨᱟᱹᱥᱤᱭᱟᱹ ᱢᱟᱱᱚᱛᱟᱱ ᱨᱮᱡᱟᱩᱞ ᱦᱚᱠ ᱛᱟᱹᱠᱤᱱ ᱦᱚᱸ ᱠᱳᱨᱳᱱᱟ ᱟᱡᱟᱨ ᱛᱮᱠᱤᱱ ᱦᱟᱱᱟ ᱯᱩᱨᱤ ᱟᱠᱟᱱ ᱨᱮᱱᱟᱜ ᱠᱷᱚᱵᱚᱨ ᱧᱟᱢ ᱟᱠᱟᱱᱟ᱾ 20 ᱳᱵᱷᱟᱨ ᱨᱮᱱᱟᱜ ᱟᱭᱯᱤᱮᱞ ᱠᱨᱤᱠᱮᱴ ᱦᱮᱯᱨᱟᱣ ᱨᱮ ᱦᱚᱞᱟᱱᱚᱜ ᱧᱤᱫᱟᱹ ᱢᱩᱢᱵᱟᱭ ᱨᱮ ᱪᱮᱱᱱᱟᱭ ᱥᱩᱯᱟᱨ ᱠᱤᱝᱥ ᱫᱚ 6 ᱩᱭᱠᱮᱴ ᱛᱮ ᱯᱟᱧᱡᱟᱵᱽ ᱠᱤᱝᱥ ᱵᱤᱨᱩᱫᱽ ᱨᱮᱠᱚ ᱡᱤᱛᱠᱟᱹᱨ ᱟᱠᱟᱱᱟ᱾ ᱛᱮᱦᱮᱧ ᱫᱚ ᱪᱮᱱᱱᱟᱭ ᱨᱮᱱᱟᱜ ᱮᱢ ᱮ ᱪᱤᱫᱟᱢᱵᱚᱨᱚᱢ ᱥᱴᱮᱰᱤᱭᱟᱢ ᱨᱮ ᱢᱩᱢᱵᱟᱭ ᱤᱱᱰᱤᱭᱟᱱᱥ ᱟᱨ ᱥᱟᱱᱨᱟᱭᱡᱟᱨᱥ ᱦᱟᱭᱫᱨᱟᱵᱟᱫᱽ ᱫᱚᱞ ᱠᱤᱱ ᱥᱟᱢᱟᱝ ᱫᱟᱯᱨᱟᱢᱚᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱠᱟᱹᱦᱱᱤ ᱡᱤᱛᱨᱟᱹᱭ ᱠᱤᱥᱠᱩ ᱡᱤᱛᱠᱟᱹᱨ᱾ ᱠᱟᱹᱦᱱᱤ ᱫᱚᱭ ᱞᱟᱹᱭ ᱮᱫᱟ ᱠᱷᱮᱨᱣᱟᱞ ᱥᱚᱨᱮᱱ᱾ ᱡᱤᱛᱨᱟᱹᱭ ᱠᱤᱥᱠᱩ ᱡᱤᱛᱠᱟᱹᱨ᱾ ᱮᱱᱦᱤᱞᱳᱜ ᱟᱛᱳ ᱦᱚᱲ ᱠᱚ ᱵᱤᱪᱟᱹᱨ ᱠᱚ ᱫᱩᱲᱩᱵ ᱞᱮᱱᱟ᱾ ᱥᱩᱥᱤ ᱫᱚ ᱪᱮᱫ ᱦᱚᱸ ᱵᱟᱝᱟ᱾ ᱥᱩᱥᱤ ᱫᱚ ᱵᱟᱝᱢᱟ ᱞᱚᱫᱚᱢ ᱦᱚᱯᱚᱱ ᱛᱮᱫ ᱪᱮᱨᱪᱟ ᱠᱚᱲᱟ ᱞᱩᱠᱷᱤᱭᱟᱹ, ᱡᱟᱦᱟᱸᱭ ᱫᱚ ᱤᱥᱠᱩᱞ ᱨᱮᱱᱟᱜ ᱜᱟᱱᱟᱰᱤ ᱟᱹᱣᱨᱤ ᱯᱟᱨᱚᱢ ᱛᱮᱜᱮ ᱢᱟᱛᱠᱚᱢᱰᱤ ᱨᱤᱱᱤᱡ ᱥᱚᱵᱟᱱ ᱦᱚᱯᱚᱱ ᱮᱨᱟ ᱟᱹᱢᱟᱹᱞᱤ ᱢᱟᱹᱭᱮ ᱛᱟᱞᱟ ᱚᱲᱟᱜ ᱞᱮᱫᱮᱭᱟᱭ᱾ ᱟᱹᱢᱟᱹᱞᱤ ᱢᱟᱹᱭ ᱦᱚᱸ ᱤᱥᱠᱩᱞ ᱨᱮᱱᱟᱜ ᱜᱟᱱᱟᱰᱤ ᱟᱹᱣᱨᱤ ᱯᱟᱨᱚᱢ ᱛᱮᱜᱮ ᱯᱟᱲᱦᱟᱣ ᱟᱹᱲᱤᱥᱮᱱᱛᱮ ᱰᱷᱟᱞᱯᱟ ᱢᱳᱵᱟᱭᱤᱞ ᱟᱨ ᱪᱩᱲᱤᱫᱟᱨ ᱦᱚᱨᱚᱜ ᱠᱟᱛᱮ ᱜᱮ ᱯᱟᱛᱟ ᱯᱚᱨᱚᱵᱽ, ᱢᱟᱜ ᱢᱚᱬᱮ, ᱠᱷᱮᱞᱳᱰ ᱦᱮᱯᱨᱟᱣ, ᱚᱨᱠᱮᱥᱴᱟᱨ ᱞᱮᱠᱟᱱ ᱨᱟᱹᱥᱠᱟᱹᱣᱟᱱ ᱰᱟᱺᱜᱩᱣᱟᱹ ᱢᱚᱱᱮ ᱵᱚᱫᱷᱟᱣᱟᱱ ᱴᱟᱺᱰᱤ ᱠᱚᱨᱮᱭ ᱚᱞᱚᱢ ᱡᱷᱚᱞᱚᱢ ᱵᱟᱲᱟᱜ ᱠᱟᱱ ᱛᱟᱦᱮᱸᱫ᱾ ᱟᱫᱚ ᱞᱩᱠᱷᱤᱭᱟᱹ ᱦᱚᱸ ᱛᱤᱥ ᱠᱚᱨᱮ ᱪᱚ ᱰᱷᱟᱞᱯᱟ ᱢᱳᱵᱟᱭᱤᱞ ᱜᱷᱟᱱᱴᱟ ᱜᱷᱟᱱᱴᱟ ᱛᱮ ᱟᱹᱢᱟᱹᱞᱤᱭᱟᱜ ᱩᱫᱽᱢᱟᱹ ᱟᱹᱱᱟᱹᱲᱤ ᱪᱤᱛᱟᱹᱨ ᱢᱳᱵᱟᱭᱤᱞ ᱨᱮ ᱯᱟᱹᱴᱠᱟᱹᱨ ᱞᱮᱠᱟ ᱵᱟᱸᱫᱤ ᱫᱚᱦᱚ ᱠᱟᱛᱮ ᱰᱟᱺᱜᱩᱣᱟᱹ ᱢᱚᱱᱮᱭ ᱥᱚᱨᱚᱜ ᱯᱟᱛᱟᱞ ᱪᱟᱵᱟ ᱞᱮᱫ ᱛᱟᱭᱟᱭ᱾ ᱦᱟᱴ ᱯᱟᱛᱟ ᱯᱚᱨᱚᱵᱽ ᱨᱮ ᱨᱚᱯᱚᱲ ᱛᱮᱫᱚ ᱦᱚᱲ ᱠᱚ ᱧᱮᱧᱮᱞᱟ, ᱢᱮᱱᱠᱷᱟᱱ ᱱᱟᱦᱟᱜ ᱫᱚ ᱢᱳᱵᱟᱭᱤᱞ ᱛᱮ ᱨᱚᱯᱚᱲ ᱫᱚ ᱛᱤᱱᱟᱹᱜ ᱨᱚᱢᱚᱡᱽ᱾ ᱞᱩᱠᱷᱤᱭᱟᱹ ᱟᱹᱢᱟᱹᱞᱤ ᱠᱤᱱ ᱵᱟᱹᱦᱩ ᱡᱟᱶᱟᱭᱮᱱᱟ᱾ ᱫᱤᱱ ᱜᱚᱣᱟᱣ ᱪᱟᱞᱟᱜ ᱠᱟᱱᱟ᱾ ᱞᱩᱠᱷᱤᱭᱟᱹ ᱟᱹᱢᱟᱹᱞᱤᱭᱟᱜ ᱥᱮᱫᱟᱭᱟᱜ ᱢᱳᱵᱟᱭᱤᱞ ᱛᱮ ᱨᱚᱯᱚᱲ ᱠᱟᱛᱮ ᱨᱮᱛᱮᱡᱚᱜ ᱠᱟᱱᱟ᱾ ᱪᱮᱫᱟᱜ ᱥᱮ ᱞᱩᱠᱷᱤᱭᱟᱹ ᱫᱚ ᱢᱤᱫᱴᱟᱝ ᱵᱚᱝ ᱵᱩᱞᱤᱭᱟᱹ ᱩᱫᱽᱢᱟᱹ ᱫᱟᱬᱟᱱ ᱠᱚᱲᱟ᱾ ᱠᱷᱟᱹᱴᱩᱣᱟᱹ ᱢᱟ ᱮᱠᱟᱞ ᱵᱟᱝ ᱚᱲᱵᱚᱝ ᱟᱭᱟ, ᱟᱱᱰᱟᱨ ᱯᱮᱱ ᱠᱤᱨᱤᱧ ᱨᱮᱱᱟᱜ ᱢᱩᱨᱟᱹᱫ ᱦᱚᱸ ᱵᱟᱹᱱᱩᱜ ᱟᱱ ᱛᱟᱭᱟ᱾ ᱟᱹᱢᱟᱹᱞᱤ ᱟᱸᱥ ᱞᱮᱱᱟ ᱦᱤᱨᱳ ᱞᱮᱠᱟᱱ ᱠᱚᱲᱟ ᱨᱤᱧ ᱡᱟᱶᱟᱭᱚᱜ ᱠᱟᱱᱟ, ᱛᱤᱱᱟᱹᱜ ᱪᱚ ᱦᱟᱸᱜ ᱥᱩᱠ ᱨᱤᱧ ᱛᱟᱦᱮᱱᱟ᱾ ᱩᱢ ᱠᱚ, ᱚᱡᱚᱜ ᱠᱚ, ᱨᱚᱫ ᱠᱚ, ᱱᱟᱹᱠᱤᱡ ᱠᱚ, ᱯᱷᱩᱞᱟᱹᱢ ᱥᱩᱱᱩᱢ ᱛᱮ ᱟᱛᱠᱟᱣ ᱠᱚ, ᱞᱳᱜᱳᱫ ᱵᱤᱪᱷᱱᱟᱹ ᱨᱮ ᱛᱤᱛᱤᱡ ᱠᱚ, ᱛᱤᱱᱟᱹᱜ ᱥᱩᱠ ᱨᱤᱧ ᱛᱟᱦᱮᱱᱟ᱾ ᱜᱟᱛᱮ ᱠᱩᱲᱤ ᱠᱚᱦᱚᱸ ᱤᱧᱟᱹᱜ ᱥᱩᱠ ᱧᱮᱞᱛᱮ ᱦᱟᱯᱮᱱ ᱠᱚ ᱨᱤᱥᱟᱹᱣ ᱜᱩᱡᱩᱜᱼᱟ᱾ ᱢᱮᱱᱠᱷᱟᱱ ᱱᱟᱦᱟᱜ ᱱᱚᱣᱟ ᱠᱩᱞᱤ ᱡᱩᱜᱽ ᱨᱮᱫᱚ ᱮᱲᱮ ᱠᱟᱛᱷᱟ ᱜᱮ ᱪᱮᱫᱟᱜ ᱪᱚ ᱫᱚᱢᱮ ᱞᱟᱹᱭᱟᱹᱜᱚᱜ ᱠᱟᱱᱟ, ᱚᱠᱚᱭ ᱵᱟᱰᱟᱭ? ᱟᱫᱚ ᱞᱩᱠᱷᱤᱭᱟᱹ ᱫᱚ ᱪᱮᱫ ᱮᱢ ᱧᱟᱢᱮᱭᱟ? ᱡᱩᱨᱤ ᱞᱮᱠᱟᱛᱮ ᱟᱹᱢᱟᱹᱞᱤ ᱢᱤᱫ ᱥᱮᱨᱢᱟ ᱟᱹᱣᱨᱤ ᱦᱩᱭᱩᱜ ᱛᱮᱜᱮ ᱫᱤᱱᱟᱹᱢᱮ ᱫᱟᱞ ᱛᱚᱞᱮᱭᱟᱭ᱾ ᱟᱹᱢᱟᱹᱞᱤ ᱫᱚ ᱫᱩᱞᱟᱹᱲ ᱨᱮᱱᱟᱜ ᱥᱤᱨᱯᱟᱹ ᱞᱮᱠᱟᱛᱮ ᱞᱩᱠᱷᱤᱭᱟᱹᱣᱟᱜ ᱫᱟᱞ ᱛᱚᱞ ᱥᱟᱦᱟᱣ ᱠᱟᱛᱮ ᱚᱲᱟᱜ ᱨᱮᱜᱮ ᱛᱟᱦᱮᱱᱟᱭ᱾ ᱟᱨ ᱞᱩᱠᱷᱤᱭᱟᱹ ᱠᱷᱟᱱ ᱫᱚ ᱚᱠᱟᱨᱮ ᱯᱟᱛᱟ, ᱚᱠᱟᱨᱮ ᱯᱚᱨᱚᱵᱽ, ᱚᱠᱟᱨᱮ ᱢᱟᱜ ᱢᱚᱬᱮ, ᱚᱠᱟᱨᱮ ᱚᱨᱠᱮᱥᱴᱟᱨ, ᱧᱮᱧᱮᱞ ᱵᱷᱮᱫ ᱨᱮᱜᱮ ᱫᱤᱱᱟᱹᱢ ᱢᱮᱱᱟᱭᱟ᱾ ᱢᱮᱱᱮᱠ ᱯᱟᱛᱟ ᱯᱚᱨᱚᱵᱽ ᱧᱮᱞ ᱨᱮᱱᱟᱜ ᱨᱟᱹᱥᱠᱟᱹ ᱫᱚ ᱟᱹᱣᱨᱤ ᱛᱤᱨᱯᱤᱛᱚᱜ ᱛᱟᱭᱟ᱾ ᱟᱫᱚ ᱡᱟᱦᱟᱸ ᱠᱷᱚᱱ ᱜᱮ ᱧᱩ ᱵᱷᱟᱠᱩᱡ ᱠᱟᱛᱮ ᱞᱮᱲᱮ ᱵᱮᱲᱮ ᱠᱟᱛᱮ ᱚᱲᱟᱜ ᱮ ᱦᱤᱡᱩᱜᱼᱟᱭ᱾ ᱛᱟᱞᱟ ᱧᱤᱫᱟᱹ, ᱟᱫᱷᱟ ᱧᱤᱫᱟᱹ, ᱟᱫᱚ ᱪᱮᱫ ᱠᱚᱪᱚ ᱵᱟᱝ ᱜᱟᱱᱚᱜ ᱛᱟᱭ ᱛᱮ ᱫᱤᱱᱟᱹᱢ ᱵᱟᱹᱦᱩ ᱛᱟᱭᱮ ᱫᱟᱞᱮᱭᱟᱭ᱾ ᱢᱮᱛᱟᱭᱟᱭ, "ᱤᱧᱟᱹᱜ ᱚᱲᱟᱜ ᱠᱷᱚᱱ ᱫᱚ ᱚᱰᱚᱠ ᱪᱟᱞᱟᱣ ᱜᱚᱫᱚᱜ ᱢᱮ᱾" ᱦᱮᱸ, ᱠᱟᱛᱷᱟ ᱠᱟᱱ ᱜᱮᱭᱟ, ᱪᱮᱫᱟᱜ ᱥᱮ ᱞᱩᱠᱷᱤᱭᱟᱜ ᱫᱚ ᱵᱟᱹᱦᱩ ᱟᱹᱥᱩᱞ ᱢᱩᱨᱟᱹᱫ ᱫᱚ ᱵᱟᱹᱱᱩᱜ ᱟᱱ ᱛᱟᱭ ᱫᱚ᱾ ᱥᱮᱫᱟᱭ ᱫᱚᱠᱚ ᱞᱟᱹᱭᱟ, ᱟᱸᱲᱟᱲ ᱡᱟᱦᱟᱸᱭ ᱠᱚ ᱫᱚᱱ ᱯᱟᱨᱚᱢ ᱫᱟᱲᱮᱭᱟᱜᱼᱟ, ᱟᱭᱳᱼᱵᱟᱵᱟ ᱠᱚᱫᱚ ᱚᱱᱠᱟᱱ ᱦᱚᱯᱚᱱ ᱠᱚᱜᱮ ᱵᱟᱹᱦᱩ ᱠᱚ ᱟᱹᱜᱩ ᱟᱠᱚ ᱛᱟᱦᱮᱸᱫ᱾ ᱟᱨ ᱱᱟᱦᱟᱜ ᱫᱚ ᱡᱷᱟᱱᱴᱤ ᱨᱮᱱᱟᱜ ᱵᱷᱩᱞᱩᱠ ᱛᱮ ᱛᱟᱵᱮᱨ ᱠᱟᱛᱮ ᱛᱟᱵ ᱮ ᱜᱟᱱ ᱠᱮᱫ ᱠᱷᱟᱱ ᱜᱮ ᱛᱚᱨ ᱵᱟᱠᱚ ᱥᱟᱦᱟᱣ ᱮᱫᱟ᱾ ᱨᱟᱭᱵᱟ ᱠᱚ ᱨᱟᱢᱲᱟ ᱥᱚᱲᱮ ᱠᱚ ᱮᱲᱮᱜ ᱠᱟᱱᱟ᱾ ᱢᱳᱵᱟᱭᱤᱞ ᱛᱮ ᱦᱮᱞᱳ ᱦᱮᱞᱳ ᱠᱟᱛᱮ ᱠᱚ ᱜᱷᱟᱪ ᱜᱷᱟᱪᱟᱣ ᱟᱹᱜᱩᱭᱮᱫ ᱠᱚᱣᱟ᱾ ᱦᱮᱸ, ᱛᱮᱦᱮᱧ ᱫᱚ ᱞᱚᱫᱚᱢ ᱦᱚᱯᱚᱱ ᱛᱮᱫ ᱞᱩᱠᱷᱤᱭᱟᱹ ᱜᱮ ᱟᱛᱳ ᱢᱚᱬᱮ ᱦᱚᱲ ᱛᱮᱠᱚ ᱵᱤᱪᱟᱹᱨᱟᱭ ᱠᱟᱱᱟ᱾ ᱦᱚᱲ ᱦᱚᱯᱚᱱ ᱮᱨᱟ ᱟᱹᱜᱩ ᱠᱟᱛᱮ ᱫᱤᱱᱟᱹᱢ ᱪᱮᱫᱟᱜ ᱮᱢ ᱠᱟᱱᱟ ᱠᱟᱥᱛᱤᱭᱮ ᱠᱟᱱᱟ? ᱪᱮᱫᱟᱜ ᱫᱤᱱᱟᱹᱢᱮᱢ ᱢᱟᱛᱟᱞᱚᱜ ᱠᱟᱱᱟ? ᱟᱢ ᱵᱟᱵᱟ ᱟᱢ ᱟᱭᱳ ᱦᱚᱸᱢ ᱠᱟᱱᱟ ᱠᱟᱥᱛᱤᱭᱮᱫ ᱠᱤᱱᱟ᱾ ᱫᱤᱱᱟᱹᱢ ᱫᱚ ᱟᱫᱚ ᱛᱤᱱᱟᱹᱜ ᱞᱮ ᱵᱤᱪᱟᱹᱨ ᱛᱟᱢᱟ? ᱦᱚᱲ ᱦᱚᱯᱚᱱ ᱮᱨᱟ ᱟᱺᱰᱤᱡ ᱟᱹᱜᱩ ᱠᱟᱛᱮ ᱫᱤᱱᱟᱹᱢ ᱢᱟᱛᱟᱞ ᱠᱟᱛᱮᱢ ᱫᱟᱞ ᱛᱚᱞᱮᱭᱟ, ᱱᱚᱣᱟ ᱫᱚ ᱵᱩᱜᱤ ᱫᱚ ᱵᱟᱝ ᱦᱩᱭᱩᱜ ᱠᱟᱱᱟ᱾ ᱦᱟᱺᱰᱤ ᱯᱟᱹᱣᱨᱟᱹ ᱜᱮ ᱵᱟᱹᱜᱤ ᱩᱛᱟᱹᱨ ᱢᱮ᱾ ᱟᱯᱮ ᱫᱚ ᱞᱚᱭᱟ ᱠᱚᱲᱟ ᱜᱤᱫᱽᱨᱟᱹ, ᱛᱚᱣᱟ ᱫᱟᱦᱮ ᱡᱚᱢ ᱯᱮ᱾ ᱛᱟ ᱵᱟᱝ ᱠᱟᱛᱮ ᱦᱟᱲᱟᱢ ᱫᱩᱲᱩᱢ ᱦᱚᱲ ᱞᱮᱠᱟ ᱦᱟᱺᱰᱤ ᱯᱟᱹᱣᱨᱟᱹ ᱯᱮ ᱥᱚᱞᱚᱝᱚᱜ ᱠᱟᱱᱟ᱾ ᱞᱩᱠᱷᱤᱭᱟᱹ ᱟᱛᱳ ᱢᱚᱬᱮ ᱦᱚᱲ ᱴᱷᱮᱱ ᱛᱤᱨᱩᱵ ᱠᱟᱛᱮ ᱥᱟᱱᱟᱢ ᱠᱚᱭᱮ ᱥᱤᱠᱟᱹᱨ ᱠᱮᱫ ᱛᱟᱭᱟᱭ᱾ ᱡᱤᱛᱨᱟᱹᱭ ᱦᱚᱸ ᱢᱤᱫ ᱫᱷᱟᱨᱮ ᱨᱮ ᱫᱩᱲᱩᱵ ᱠᱟᱛᱮ ᱟᱛᱳ ᱦᱚᱲᱟᱜ ᱵᱤᱪᱟᱹᱨ ᱛᱟᱱ ᱢᱟᱱᱮ ᱟᱸᱡᱚᱢᱮᱫ ᱛᱟᱦᱮᱸᱫ᱾ ᱟᱛᱳ ᱦᱚᱲ ᱠᱚ ᱞᱩᱠᱷᱤᱭᱟᱹ ᱠᱚ ᱵᱟᱪᱚᱠ ᱟᱫᱮ ᱛᱮ ᱟᱠᱚᱣᱟᱜ ᱜᱚᱱᱚᱝᱟᱱ ᱵᱤᱪᱟᱹᱨ ᱨᱮᱱᱟᱜ ᱠᱩᱲᱟᱹᱭ ᱞᱮᱠᱟᱛᱮ ᱟᱨ ᱞᱩᱠᱷᱤᱭᱟᱹ ᱠᱟᱹᱭ ᱞᱮᱠᱟᱛᱮ 10 ᱵᱳᱛᱚᱞ ᱯᱟᱹᱣᱨᱟᱹ ᱠᱚ ᱰᱟᱸᱰᱚᱢ ᱠᱮᱫᱮᱭᱟ᱾ ᱟᱨ ᱠᱷᱟᱹᱞᱤ ᱛᱮᱦᱮᱧ ᱥᱩᱢᱩᱝ ᱛᱚ ᱵᱟᱝ, ᱱᱚᱜᱼᱚᱭ ᱢᱤᱫ ᱥᱮᱨᱢᱟ ᱢᱩᱫᱽ ᱨᱮᱜᱮ ᱛᱤᱱ ᱫᱟᱦᱟᱣ ᱡᱮ ᱞᱩᱠᱷᱤᱭᱟᱹ ᱠᱚ ᱵᱤᱪᱟᱹᱨ ᱟᱫᱮ, ᱚᱱᱟ ᱫᱚ ᱟᱛᱳ ᱢᱚᱬᱮ ᱵᱟᱵᱟ ᱜᱮᱠᱚ ᱵᱟᱰᱟᱭᱟ᱾ ᱡᱤᱛᱨᱟᱹᱭ ᱟᱛᱳ ᱢᱚᱬᱮ ᱵᱟᱵᱟ ᱠᱚᱣᱟᱜ ᱱᱚᱣᱟ ᱵᱤᱪᱟᱹᱨ ᱛᱮᱫᱚ ᱠᱩᱥᱤ ᱵᱟᱹᱱᱩᱜ ᱜᱮᱭᱟ᱾ ᱟᱛᱳ ᱦᱚᱲ ᱡᱟᱣᱨᱟ ᱠᱟᱛᱮ ᱛᱤᱱ ᱫᱤᱱ ᱛᱤᱱ ᱫᱷᱟᱣ ᱮ ᱢᱮᱱ ᱠᱟᱜ ᱠᱚᱣᱟᱭ, ᱟᱛᱳ ᱨᱮᱫᱚ ᱟᱹᱛᱷᱟᱹᱲᱤ ᱦᱟᱺᱰᱤ ᱯᱟᱹᱣᱨᱟᱹ ᱵᱟᱵᱚᱱ ᱧᱩ ᱦᱚᱪᱚ ᱟᱠᱚᱣᱟ᱾ ᱱᱚᱣᱟ ᱛᱮᱫᱚ ᱟᱵᱚᱣᱟᱜ ᱟᱛᱳ ᱵᱟᱹᱲᱤᱡᱚᱜᱼᱟ, ᱥᱟᱶᱛᱟ ᱵᱟᱹᱲᱤᱡᱚᱜᱼᱟ, ᱥᱮᱪᱮᱫ ᱛᱮᱵᱚᱱ ᱛᱟᱭᱚᱢᱚᱜᱼᱟ, ᱢᱟᱱᱟᱣ ᱵᱟᱛᱟᱣ ᱟᱫᱚᱜᱼᱟ᱾ ᱢᱮᱱᱠᱷᱟᱱ ᱟᱛᱳ ᱦᱚᱲ ᱫᱚ ᱡᱤᱛᱨᱟᱹᱭᱟᱜ ᱠᱟᱛᱷᱟ ᱫᱚ ᱮᱲᱮᱡ ᱮᱲᱮᱡ ᱦᱚᱸ ᱵᱟᱝ ᱠᱚ ᱦᱮᱛᱟᱣᱟᱜᱼᱟ᱾ ᱧᱩᱧᱩᱣᱟᱱ ᱦᱚᱲ ᱠᱚᱫᱚ ᱟᱠᱚ ᱟᱠᱚ ᱢᱩᱫᱽ ᱨᱮᱠᱚ ᱜᱟᱞᱢᱟᱨᱟᱜᱼᱟ, ᱡᱤᱛᱨᱟᱹᱭ ᱫᱚ ᱟᱹᱰᱤ ᱢᱟᱨᱟᱝ ᱮ ᱯᱚᱱᱰᱤᱛ ᱜᱚᱫ ᱟᱠᱟᱱᱟᱭ᱾ ᱟᱢ ᱵᱟᱢ ᱧᱩᱭᱟ ᱢᱮᱱᱛᱮ ᱟᱛᱳ ᱨᱮᱱ ᱪᱤᱞᱤ ᱦᱚᱸ ᱵᱟᱠᱚ ᱧᱩᱭᱟ? ᱟᱛᱳ ᱦᱚᱲᱟᱜ ᱱᱚᱣᱟ ᱱᱟᱥᱟᱣᱟᱱ ᱞᱮᱵᱲᱟ ᱠᱟᱛᱷᱟ ᱠᱚᱫᱚ ᱡᱤᱛᱨᱟᱹᱭ ᱟᱛᱳ ᱨᱮᱱ ᱡᱟᱦᱟᱸᱭ ᱵᱟᱝ ᱡᱟᱦᱟᱸᱭ ᱴᱷᱮᱱ ᱠᱷᱚᱱ ᱜᱮᱭ ᱟᱸᱡᱚᱢ ᱛᱤᱭᱳᱜ ᱜᱮᱭᱟᱭ᱾ ᱨᱟᱹᱜᱤ ᱛᱮ ᱟᱹᱲᱤᱥ ᱛᱮ ᱵᱚᱦᱚᱜ ᱟᱹᱪᱩᱨᱚᱜ ᱞᱮᱠᱟᱭ ᱟᱴᱠᱟᱨᱟᱭ᱾ ᱵᱤᱪᱟᱹᱨ ᱢᱩᱪᱟᱹᱫ ᱠᱟᱛᱮ ᱟᱛᱳ ᱦᱚᱲ ᱠᱚ ᱪᱷᱮᱡ ᱵᱮᱡ 10 ᱵᱳᱛᱚᱞ ᱰᱟᱸᱰᱚᱢ ᱯᱟᱹᱣᱨᱟᱹ ᱥᱟᱢᱟᱝ ᱨᱮᱠᱚ ᱫᱚᱲᱚᱢ ᱠᱟᱣᱱᱟ᱾ ᱯᱟᱹᱣᱨᱟᱹ ᱵᱳᱛᱚᱞ ᱥᱮᱫ ᱠᱚᱭᱚᱜ ᱠᱟᱛᱮ ᱧᱩᱧᱩ ᱦᱚᱲᱟᱜ ᱢᱚᱱᱮ ᱫᱚ ᱞᱚᱥᱯᱚᱥᱟᱜ ᱠᱟᱱᱟ᱾ ᱪᱮᱫᱟᱜ ᱥᱮ ᱟᱛᱳ ᱦᱚᱲ ᱡᱩᱢᱤᱫ ᱠᱟᱛᱮ ᱠᱚ ᱵᱤᱪᱟᱹᱨ ᱞᱮᱫ ᱛᱮ ᱠᱩᱲᱟᱹᱭ ᱞᱮᱠᱟᱛᱮ ᱛᱮᱦᱮᱧ 10 ᱵᱳᱛᱚᱞ ᱯᱟᱹᱣᱨᱟᱹ ᱠᱚ ᱧᱟᱢ ᱠᱟᱣᱱᱟ᱾ ᱡᱤᱛᱨᱟᱹᱭ ᱯᱟᱹᱣᱨᱟᱹ ᱵᱳᱛᱚᱞ ᱟᱨ ᱞᱚᱲ ᱞᱚᱲᱟᱜ ᱠᱟᱱ ᱟᱛᱳ ᱦᱚᱲᱟᱜ ᱢᱚᱪᱟ ᱥᱮᱫ ᱠᱚᱭᱚᱜ ᱠᱟᱛᱮ ᱛᱷᱤᱨ ᱵᱟᱭ ᱛᱟᱦᱮᱸ ᱫᱟᱲᱮᱭᱟᱫᱟᱭ᱾ ᱥᱚᱸᱜᱮ ᱨᱮ ᱛᱟᱦᱮᱸ ᱠᱟᱱ ᱛᱟᱭᱟ ᱵᱟᱵᱞᱟ ᱰᱟᱹᱨ ᱨᱮᱱᱟᱜ ᱥᱤᱭᱳᱜ ᱦᱟᱯᱟ᱾ ᱚᱱᱟ ᱥᱤᱭᱳᱜ ᱦᱟᱯᱟᱛᱮ ᱦᱟᱜ ᱦᱩᱜ ᱡᱷᱚᱛᱚᱢ ᱯᱟᱹᱣᱨᱟᱹ ᱵᱳᱛᱚᱞᱮ ᱫᱟᱞ ᱨᱟᱹᱯᱩᱫ ᱪᱟᱵᱟ ᱠᱮᱫᱟᱭ᱾ ᱥᱤᱵᱤᱞ ᱯᱟᱹᱣᱨᱟᱹ ᱞᱟᱸᱫᱟ ᱠᱟᱛᱮ ᱞᱤᱸᱡᱤᱭᱮᱱᱟ᱾ ᱟᱛᱳ ᱦᱚᱲ ᱠᱚ ᱨᱟᱹᱜᱟᱹᱣ ᱨᱟᱹᱜᱟᱹᱣ ᱜᱳᱞ ᱠᱟᱛᱮ ᱠᱚ ᱞᱟᱹᱭᱫᱟ, "ᱥᱟᱵᱮ ᱯᱮ, ᱥᱟᱵᱮ ᱯᱮ, ᱢᱟᱭᱟᱭ ᱪᱟᱵᱟ ᱠᱮᱫ ᱛᱟᱵᱚᱱ ᱫᱚ ᱭᱟ᱾" ᱡᱟᱦᱟᱸᱭ ᱠᱷᱮᱞᱳᱰᱤᱭᱟᱹ ᱠᱚᱲᱟ 100 ᱢᱤᱴᱟᱨ ᱫᱟᱹᱲ ᱨᱮ ᱡᱮᱞᱮᱧ ᱫᱚᱱ ᱨᱮ ᱯᱳᱭᱞᱳ ᱴᱷᱟᱶ ᱮ ᱦᱟᱢᱮᱴᱟ, ᱩᱱᱤ ᱡᱤᱛᱨᱟᱹᱭ ᱫᱚ ᱯᱟᱹᱣᱨᱟᱹ ᱦᱟᱺᱰᱤ ᱧᱩ ᱛᱮ ᱰᱟᱸᱰᱟ ᱰᱷᱤᱞᱟᱱ ᱛᱟᱲᱟᱢ ᱛᱮ ᱦᱮᱸᱥᱨᱟᱜ ᱟᱛᱳ ᱦᱚᱲ ᱫᱚ ᱪᱤᱠᱟᱹ ᱛᱮᱠᱚ ᱞᱟᱜᱟ ᱛᱤᱭᱳᱜ ᱫᱟᱲᱮᱭᱟᱭᱟ? ᱡᱤᱛᱨᱟᱹᱭ ᱫᱚ ᱦᱚᱭ ᱞᱮᱠᱟᱭ ᱚᱴᱟᱝ ᱮᱱᱟᱭ᱾ ᱯᱟᱹᱣᱨᱟᱹ ᱵᱳᱛᱚᱞᱮ ᱫᱟᱞ ᱨᱟᱹᱯᱩᱫ ᱟᱠᱟᱫ ᱛᱟᱠᱚᱣᱟ᱾ ᱧᱩᱧᱩ ᱨᱮᱱᱟᱜ ᱟᱹᱭᱫᱟᱹᱨᱮ ᱨᱮᱡ ᱟᱠᱟᱫ ᱠᱚᱣᱟᱭ᱾ ᱱᱚᱣᱟ ᱨᱟᱹᱜᱤ ᱛᱮ ᱟᱛᱳ ᱦᱚᱲ ᱠᱚᱠᱚ ᱞᱟᱹᱭ ᱠᱮᱫᱟ, "ᱵᱟᱵᱚᱱ ᱵᱟᱛᱟᱣᱟ, ᱪᱚᱞᱚ ᱥᱟᱱᱟᱢ ᱟᱛᱳ ᱦᱚᱲ ᱛᱮ ᱡᱤᱛᱨᱟᱹᱭ ᱟᱯᱟᱛ ᱛᱮᱫ ᱴᱷᱮᱱ ᱵᱚᱱ ᱪᱟᱞᱟᱜᱼᱟ᱾" ᱨᱟᱹᱜᱤ ᱟᱲᱟᱝ ᱛᱮ ᱥᱟᱱᱟᱢ ᱟᱛᱳ ᱦᱚᱲ ᱜᱮᱠᱚ ᱞᱟᱹᱭ ᱜᱚᱫ ᱠᱮᱫᱟ, "ᱦᱮᱸ, ᱦᱮᱸ, ᱪᱚᱞᱚ ᱵᱚᱱ᱾" ᱡᱤᱛᱨᱟᱹᱭ ᱟᱯᱟᱛ ᱢᱚᱝᱞᱟ ᱫᱚ ᱥᱟᱱᱟᱢᱟᱜ ᱵᱟᱲᱟᱭ ᱠᱟᱛᱮ ᱵᱚᱛᱚᱨ ᱛᱮᱭ ᱞᱩᱠᱩᱫ ᱞᱩᱠᱩᱫᱚᱜ ᱠᱟᱱᱟᱭ, ᱩᱫᱽᱜᱟᱹᱨᱚᱜ ᱠᱟᱱᱟᱭ, ᱦᱟᱣᱮᱫᱚᱜ ᱠᱟᱱᱟᱭ᱾ ᱠᱚᱲᱟᱢ ᱨᱮᱱᱟᱜ ᱵᱚᱛᱚᱨ ᱫᱷᱟᱫᱚᱥ ᱚᱨᱦᱟᱣ ᱞᱟᱹᱜᱤᱫ ᱥᱟᱠᱟᱢ ᱯᱩᱸᱜᱤ ᱜᱮ ᱫᱩᱲᱩᱭ ᱫᱩᱲᱩᱭᱮ ᱧᱩᱭᱮᱫᱟᱭ᱾ ᱟᱛᱳ ᱦᱚᱲ ᱠᱚ ᱨᱳᱦᱮᱫ ᱨᱳᱦᱮᱫ ᱛᱮ ᱨᱟᱹᱜᱟᱹᱣ ᱨᱟᱹᱜᱟᱹᱣ ᱢᱚᱝᱞᱟ ᱚᱲᱟᱜ ᱠᱚ ᱥᱮᱴᱮᱨ ᱠᱮᱫᱟ᱾ ᱟᱛᱳ ᱦᱚᱲ ᱠᱚ ᱢᱩᱫᱽᱨᱮ ᱞᱤᱯᱟᱹ ᱜᱮ ᱦᱟᱺᱰᱤ ᱯᱟᱹᱣᱨᱟᱹ ᱧᱩ ᱛᱮ ᱡᱮᱞᱮᱠᱟᱭ ᱯᱟᱹᱨᱩᱠᱷᱤᱭᱟᱹᱟᱭ, ᱟᱛᱳ ᱨᱮᱱ ᱡᱟᱦᱟᱸᱭ ᱠᱚ ᱠᱟᱹᱭ ᱮᱢᱟᱱ ᱞᱮᱠᱷᱟᱱ ᱨᱳᱦᱮᱫ ᱛᱮᱦᱚᱸᱭ ᱛᱷᱩᱨᱩ ᱛᱷᱩᱯᱩ ᱪᱟᱵᱟ ᱫᱟᱲᱮᱭᱟᱠᱚᱣᱟᱭ᱾ ᱞᱤᱯᱟᱹ ᱪᱟᱪᱟᱨᱦᱟᱫ ᱟᱲᱟᱝ ᱛᱮ ᱜᱟᱨᱡᱟᱣ ᱟᱛᱮ ᱞᱟᱹᱭ ᱠᱮᱫᱟᱭ, "ᱢᱚᱝᱞᱟ, ᱭᱟ ᱦᱚᱯᱚᱱ ᱢᱮ ᱫᱚ ᱪᱮᱫ ᱮ ᱢᱚᱱᱮ ᱟᱠᱟᱫᱟᱭ? ᱦᱚᱯᱚᱱ ᱢᱮ ᱛᱮᱦᱮᱧ ᱡᱟᱦᱟᱸᱭ ᱠᱟᱹᱭ ᱟᱠᱟᱫᱟᱭ, ᱱᱚᱣᱟ ᱨᱮᱱᱟᱜ ᱫᱚ ᱤᱠᱟᱹ ᱵᱟᱹᱱᱩᱜᱼᱟ᱾ ᱦᱚᱯᱚᱱ ᱢᱮ ᱢᱟᱱᱟᱭᱮᱢ, ᱥᱩᱥᱟᱹᱨᱤᱭᱟᱹ ᱫᱚ ᱟᱞᱚᱭ ᱩᱫᱩᱜᱚᱜ ᱢᱟᱭ, ᱵᱟᱝᱠᱷᱟᱱ ᱱᱚᱣᱟ ᱟᱛᱳ ᱠᱷᱚᱱ ᱫᱚᱞᱮ ᱞᱟᱜᱟ ᱰᱤᱜᱽᱞᱟᱹᱣ ᱜᱚᱫ ᱠᱟᱯᱮᱭᱟ᱾ ᱚᱠᱟ ᱟᱛᱳ ᱨᱮ ᱥᱩᱥᱟᱹᱨᱤᱭᱟᱹ ᱠᱚ ᱜᱟᱰ ᱜᱟᱰᱟᱜ ᱠᱟᱱᱟ, ᱚᱱᱟ ᱟᱛᱳ ᱥᱮᱫ ᱜᱮ ᱧᱤᱨ ᱡᱚᱝ ᱵᱤᱱ᱾ ᱱᱚᱣᱟ ᱠᱟᱫᱟᱢ ᱜᱷᱩᱴᱩ ᱟᱛᱳ ᱨᱮᱫᱚ ᱦᱟᱺᱰᱤ ᱯᱟᱹᱣᱨᱟᱹ ᱧᱩᱧᱩ ᱨᱮᱱᱟᱜ ᱯᱷᱩᱨᱜᱟᱹᱞ ᱫᱚ ᱦᱚᱯᱚᱱ ᱢᱮ ᱟᱞᱚᱭ ᱨᱮᱡ ᱞᱮᱢᱟ ᱵᱟᱲᱮ᱾ ᱟᱨ ᱦᱮᱸ, ᱡᱤᱛᱨᱟᱹᱭ 10 ᱵᱳᱛᱚᱞ ᱯᱟᱹᱣᱨᱟᱹᱭ ᱫᱟᱞ ᱨᱟᱹᱯᱩᱫ ᱟᱠᱟᱫ ᱛᱟᱞᱮᱭᱟᱭ᱾ ᱫᱮᱱ ᱱᱤᱛ ᱜᱮ 10 ᱵᱳᱛᱚᱞ ᱵᱟᱫᱟᱞ ᱛᱮ 20 ᱵᱳᱛᱚᱞ ᱯᱟᱹᱣᱨᱟᱹ ᱟᱹᱜᱩᱣᱟᱞᱮ ᱢᱮ, ᱟᱨ ᱚᱱᱟ ᱫᱚ ᱟᱢᱟᱜ ᱚᱲᱟᱜ ᱨᱮᱜᱮ ᱢᱤᱫ ᱧᱤᱫᱟᱹ ᱞᱮ ᱧᱩᱭᱟ᱾" ᱡᱤᱛᱨᱟᱹᱭ ᱟᱯᱟᱛ ᱢᱚᱝᱞᱟ ᱫᱚ ᱢᱟᱨᱟᱝ ᱩᱛᱟᱹᱨ ᱡᱷᱚᱞᱟᱭ ᱛᱮᱣᱮᱧ ᱠᱮᱫ ᱛᱮ ᱛᱟᱲᱠᱷᱟ ᱛᱟᱲᱠᱷᱤ ᱯᱟᱹᱣᱨᱟᱹ ᱯᱤᱪᱷᱟᱹᱭ ᱩᱰᱩᱠ ᱮᱱᱟᱭ᱾ ᱞᱤᱯᱟᱹ ᱴᱷᱮᱴᱟᱣ ᱞᱮᱠᱟ ᱞᱟᱸᱫᱟ ᱧᱚᱜ ᱠᱟᱛᱮ ᱞᱟᱹᱭ ᱠᱮᱫᱟ, "ᱱᱩᱠᱩ ᱦᱚᱲ ᱫᱚ ᱱᱚᱝᱠᱟ ᱠᱟᱛᱮ ᱵᱟᱵᱚᱱ ᱵᱚᱛᱚᱨ ᱦᱚᱪᱚ ᱞᱮᱠᱚ ᱠᱷᱟᱱ ᱟᱛᱳ ᱦᱚᱲ ᱜᱮ ᱵᱟᱠᱚ ᱢᱟᱱᱟᱣ ᱵᱟᱛᱟᱣ ᱵᱚᱱᱟ᱾" ᱡᱤᱛᱨᱟᱹᱭ ᱟᱠᱟᱵ ᱥᱟᱠᱟᱵ ᱮ ᱫᱟᱹᱲ ᱟᱠᱟᱫᱟᱭ᱾ ᱠᱷᱟᱱᱟ ᱰᱷᱚᱰᱟ ᱩᱥᱩᱞ ᱵᱩᱱᱩᱢ ᱡᱷᱚᱛᱚᱭ ᱫᱚᱱ ᱯᱟᱨᱚᱢ ᱤᱫᱤᱭᱮᱫᱟᱭ᱾ ᱵᱤᱨ ᱜᱟᱡᱟᱲ ᱜᱟᱡᱟᱲ ᱛᱮ ᱨᱟᱛ ᱵᱟᱫᱮ ᱫᱟᱹᱲ ᱟᱠᱟᱫᱟᱭ᱾ ᱥᱮᱨᱢᱟ ᱨᱮᱱ ᱤᱯᱤᱞ ᱠᱚ ᱞᱟᱸᱫᱟᱭᱮᱫᱟ᱾ ᱵᱤᱨ ᱫᱟᱨᱮ ᱠᱚᱠᱚ ᱠᱷᱟᱯᱟᱭ ᱠᱷᱚᱯᱚᱭᱚᱜ ᱠᱟᱱᱟ᱾ ᱥᱩᱥᱟᱹᱨᱤᱭᱟᱹ ᱡᱤᱛᱨᱟᱹᱭ ᱯᱟᱹᱣᱨᱟᱹ ᱵᱳᱛᱚᱞ ᱫᱟᱞ ᱨᱟᱹᱯᱩᱫ ᱠᱟᱛᱮ ᱟᱛᱳ ᱦᱚᱲ ᱵᱚᱛᱚᱨ ᱛᱮ ᱧᱤᱨ ᱡᱚᱝ ᱠᱟᱱᱟᱭ᱾ ᱨᱚᱯᱚᱲᱚᱜ ᱠᱟᱱᱟ ᱠᱚ, ᱥᱟᱶᱛᱟ ᱨᱮ ᱥᱩᱥᱟᱹᱨᱤᱭᱟᱹ ᱠᱚᱣᱟᱜ ᱴᱷᱟᱶ ᱫᱚ ᱚᱠᱟᱨᱮ? ᱱᱤᱡᱷᱩᱢ ᱱᱤᱥᱩᱱ ᱛᱟᱞᱟ ᱧᱤᱫᱟᱹ᱾ ᱡᱤᱛᱨᱟᱹᱭ ᱵᱤᱨ ᱡᱟᱯᱟᱜ ᱨᱮ ᱢᱮᱱᱟᱜ ᱰᱟᱹᱰᱤ ᱜᱷᱩᱴᱩ ᱟᱛᱳ ᱨᱮ ᱟᱭᱤᱡ ᱚᱱᱚᱞᱤᱭᱟᱹ ᱜᱟᱛᱮ ᱡᱤᱭᱟᱹᱲ ᱢᱟᱱᱰᱤᱭᱟᱜ ᱚᱲᱟᱜ ᱮ ᱛᱤᱭᱳᱜ ᱠᱮᱫᱟᱭ᱾ ᱦᱚᱲ ᱮᱵᱷᱮᱱ ᱠᱚᱨᱮᱱᱟᱜ ᱟᱺᱜᱤᱵᱷᱟᱨ ᱜᱚᱜ ᱟᱠᱟᱫ ᱥᱮᱛᱟ ᱠᱚᱫᱚ ᱡᱷᱟᱹᱯᱲᱟᱹ ᱩᱵ ᱟᱨ ᱨᱟᱜᱩᱢ ᱪᱟᱜᱩᱢ ᱫᱟᱹᱲᱤᱭᱟᱹᱱ ᱡᱤᱛᱨᱟᱹᱭ ᱧᱮᱞᱛᱮ ᱜᱚᱸᱫᱽᱨᱟᱣ ᱟᱛᱮ ᱠᱚ ᱵᱷᱳᱜ ᱮᱫᱟ᱾ ᱡᱤᱛᱨᱟᱹᱭ ᱠᱟᱯᱟᱴ ᱮ ᱴᱷᱚᱠ ᱴᱷᱚᱠ ᱠᱮᱫᱟᱭ᱾ ᱢᱤᱫ ᱜᱷᱟᱹᱲᱤ ᱛᱟᱭᱚᱢ ᱟᱸᱥᱩᱥ ᱵᱮᱨᱮᱫ ᱠᱟᱛᱮ ᱵᱷᱤᱛᱨᱤ ᱠᱷᱚᱱ ᱜᱮ ᱡᱤᱭᱟᱹᱲᱮ ᱨᱚᱲ ᱥᱟᱰᱮ ᱠᱮᱫᱟᱭ, "ᱚᱠᱚᱭ? ᱚᱠᱚᱭ ᱯᱮ ᱴᱷᱚᱠ ᱴᱷᱚᱠ ᱮᱫᱟ?" ᱡᱤᱛᱨᱟᱹᱭ ᱵᱚᱛᱚᱨ ᱟᱲᱟᱝ ᱛᱮ ᱞᱟᱹᱭ ᱠᱮᱫᱟᱭ, "ᱤᱧ ᱜᱮ ᱡᱤᱛᱨᱟᱹᱭ, ᱞᱚᱜᱚᱱ ᱠᱟᱯᱟᱴ ᱡᱷᱤᱡ ᱢᱮ᱾" ᱡᱤᱭᱟᱹᱲ ᱠᱟᱯᱟᱴ ᱡᱷᱤᱡ ᱠᱟᱛᱮ ᱞᱟᱹᱭ ᱠᱮᱫᱟᱭ, "ᱪᱮᱫ ᱵᱮᱯᱟᱨ ᱱᱩᱱᱟᱹᱜ ᱧᱤᱫᱟᱹ? ᱫᱷᱩᱲᱤ ᱛᱮᱢ ᱞᱚᱥᱚ ᱯᱚᱸᱰᱚ ᱪᱟᱵᱟ ᱟᱠᱟᱱᱟ᱾ ᱵᱚᱦᱚᱜ ᱨᱮ ᱵᱤᱨ ᱨᱮᱱᱟᱜ ᱨᱚᱦᱚᱲ ᱥᱟᱠᱟᱢ ᱠᱚ ᱞᱟᱴᱷᱟ ᱠᱟᱣᱟᱫ ᱢᱮᱭᱟ᱾ ᱛᱤ ᱡᱟᱸᱜᱟ ᱢᱮᱫ ᱢᱩᱠᱷᱟᱹᱱ ᱪᱮᱫ ᱡᱟᱹᱱᱩᱢ ᱛᱮᱪᱚᱢ ᱦᱟᱫᱽᱨᱟᱣ ᱟᱠᱟᱱᱟ᱾ ᱵᱤᱨᱤᱧ ᱵᱤᱨᱤᱧ ᱢᱟᱭᱟᱢ ᱩᱰᱩᱠᱚᱜ ᱠᱟᱱ ᱛᱟᱢᱟ᱾" ᱡᱤᱛᱨᱟᱹᱭ ᱞᱟᱹᱭ ᱠᱮᱫᱟᱭ, "ᱡᱤᱭᱟᱹᱲ, ᱱᱟᱥᱮᱱᱟᱜ ᱡᱤᱨᱟᱹᱣ ᱦᱚᱪᱚᱣᱟᱹᱧ ᱢᱮ᱾ ᱛᱮᱦᱮᱧ ᱧᱤᱫᱟᱹ ᱛᱮᱫ ᱟᱸᱜᱟ ᱞᱮᱱ ᱜᱮ, ᱜᱟᱯᱟ ᱥᱟᱱᱟᱢᱟᱜ ᱤᱧ ᱞᱟᱹᱭ ᱟᱢᱟ᱾ ᱠᱚᱲᱟᱢ ᱨᱚᱦᱚᱲᱚᱜ ᱠᱟᱱ ᱛᱤᱧᱟ, ᱫᱮᱱ ᱫᱟᱜ ᱧᱩ ᱦᱚᱪᱚ ᱞᱤᱧ ᱢᱮ᱾" ᱡᱤᱛᱨᱟᱹᱭ ᱫᱟᱜ ᱧᱩ ᱠᱟᱛᱮ, "ᱟᱦ, ᱡᱤᱭᱟᱹᱲ, ᱤᱧ ᱧᱮᱞᱛᱮᱢ ᱦᱟᱦᱟᱲᱟᱭᱮᱱᱟ ᱵᱟᱝ ᱥᱮ?" ᱡᱤᱭᱟᱹᱲᱮ ᱞᱟᱹᱭ ᱠᱮᱫᱟ, "ᱦᱮᱸ, ᱦᱮᱸ, ᱦᱟᱦᱟᱲᱟ ᱨᱮᱱᱟᱜ ᱠᱟᱛᱷᱟ ᱜᱮ᱾ ᱟᱪᱪᱷᱟ ᱡᱤᱛᱨᱟᱹᱭ, ᱫᱚᱢᱮᱢ ᱞᱟᱸᱜᱟ ᱟᱠᱟᱱᱟ, ᱢᱟ ᱡᱟᱹᱯᱤᱫ ᱡᱤᱨᱟᱹᱣ ᱞᱮᱱ ᱢᱮ᱾" ᱟᱨ ᱱᱚᱛᱮ ᱟᱛᱳ ᱦᱚᱲ ᱫᱚ ᱡᱤᱛᱨᱟᱹᱭ ᱛᱟᱠᱚᱣᱟᱜ ᱚᱲᱟᱜ ᱢᱤᱫ ᱧᱤᱫᱟᱹ ᱯᱟᱹᱣᱨᱟᱹ ᱧᱩ ᱛᱮᱠᱚ ᱜᱟᱞᱢᱟᱨᱟᱜ ᱠᱟᱱᱟ᱾ ᱵᱩᱞ ᱟᱲᱟᱝ ᱛᱮ ᱞᱤᱯᱟᱹᱭ ᱞᱟᱹᱭ ᱠᱮᱫᱟᱭ, "ᱢᱚᱝᱞᱟ, ᱞᱚᱜᱚᱱ ᱜᱮ ᱥᱩᱥᱟᱹᱨᱤᱭᱟᱹ ᱦᱚᱯᱚᱱ ᱢᱟᱹᱭ ᱡᱤᱛᱨᱟᱹᱭ ᱯᱟᱸᱡᱟ ᱟᱹᱜᱩᱭᱮᱛᱮ ᱟᱛᱳ ᱦᱚᱲ ᱴᱷᱮᱱ ᱤᱠᱟᱹ ᱠᱚᱭ ᱦᱚᱪᱚᱭᱮᱢ, ᱵᱟᱝᱠᱷᱟᱱ ᱟᱛᱳ ᱦᱚᱲ ᱛᱮᱞᱮ ᱥᱮᱸᱫᱽᱨᱟᱭᱮᱭᱟ᱾ ᱥᱟᱱᱛᱟᱲ ᱥᱟᱶᱛᱟ ᱫᱚ ᱤᱲᱤᱡ ᱪᱤᱠᱤᱡ ᱫᱚ ᱵᱟᱝ ᱠᱟᱱᱟ᱾" ᱫᱚᱥᱟᱨ ᱦᱤᱞᱳᱜ ᱡᱤᱛᱨᱟᱹᱭ ᱟᱨ ᱡᱤᱭᱟᱹᱲ ᱠᱤᱱ ᱜᱟᱞᱢᱟᱨᱟᱜ ᱠᱟᱱᱟ᱾ "ᱡᱤᱛᱨᱟᱹᱭ, ᱢᱟᱥᱮ ᱦᱚᱞᱟᱱᱟᱜ ᱵᱮᱯᱟᱨ ᱠᱚ ᱠᱟᱹᱴᱤᱡ ᱞᱟᱹᱭ ᱛᱟᱞᱟᱝ ᱢᱮ᱾ ᱞᱩᱠᱷᱤᱭᱟᱹ ᱟᱹᱢᱟᱹᱞᱤᱭᱟᱜ ᱧᱟᱯᱟᱢ ᱠᱟᱛᱷᱟ, ᱟᱛᱳ ᱦᱚᱲ ᱠᱚᱣᱟᱜ ᱵᱤᱪᱟᱹᱨ ᱠᱟᱛᱷᱟ, ᱯᱟᱹᱣᱨᱟᱹ ᱵᱳᱛᱚᱞ ᱫᱟᱞ ᱨᱟᱹᱯᱩᱫ ᱨᱮᱱᱟᱜ ᱠᱟᱛᱷᱟ, ᱟᱜᱼᱥᱟᱨ ᱠᱟᱹᱯᱤ ᱴᱷᱮᱸᱜᱟ ᱟᱛᱮ ᱟᱡ ᱠᱚ ᱞᱟᱜᱟ ᱞᱮᱫᱮ ᱨᱮᱱᱟᱜ ᱵᱚᱛᱚᱨᱟᱱ ᱡᱷᱚᱛᱚᱢ ᱠᱟᱛᱷᱟ ᱜᱮ ᱡᱤᱭᱟᱹᱲᱮ ᱞᱟᱹᱭ ᱩᱪᱟᱹᱲ ᱟᱫᱮᱭᱟᱭ᱾ ᱡᱤᱭᱟᱹᱲ ᱩᱭᱦᱟᱹᱨ ᱧᱚᱜ ᱠᱟᱛᱮ ᱞᱟᱹᱭ ᱠᱮᱫᱟᱭ, "ᱱᱚᱣᱟ ᱫᱚ ᱵᱩᱜᱤ ᱠᱟᱹᱢᱤ ᱫᱚ ᱵᱟᱝ ᱦᱩᱭ ᱞᱮᱱ ᱛᱟᱢᱟ᱾ ᱫᱟᱜ ᱨᱮ ᱛᱟᱦᱮᱸ ᱠᱟᱛᱮ ᱛᱟᱭᱟᱱ ᱥᱟᱶ ᱵᱟᱹᱭᱨᱤᱜ ᱫᱚ ᱵᱚᱛᱚᱨᱟᱱᱟᱜ ᱠᱟᱱ ᱜᱮᱭᱟ᱾" ᱡᱤᱛᱨᱟᱹᱭ ᱦᱟᱦᱟᱲᱟ ᱠᱟᱛᱮ ᱞᱟᱹᱭ ᱠᱮᱫᱟᱭ, "ᱡᱤᱭᱟᱹᱲ, ᱱᱚᱣᱟ ᱫᱚ ᱪᱮᱫ ᱮᱢ ᱞᱟᱹᱭ ᱫᱟ? ᱥᱟᱶᱛᱟ ᱨᱮᱱ ᱢᱟᱹᱱᱢᱤ ᱦᱟᱺᱰᱤ ᱯᱟᱹᱣᱨᱟᱹ ᱨᱮ ᱡᱚᱵᱮ ᱠᱟᱛᱮ ᱠᱚ ᱵᱚᱦᱮᱞ ᱟᱫᱚᱜᱼᱟ᱾ ᱟᱢ ᱠᱤ ᱱᱚᱣᱟ ᱜᱮᱢ ᱠᱷᱚᱡᱚᱜ ᱠᱟᱱᱟ?" ᱡᱤᱭᱟᱹᱲᱮ ᱢᱮᱱ ᱠᱮᱫᱟᱭ, "ᱱᱚᱣᱟ ᱫᱚ ᱥᱮᱨᱣᱟ ᱨᱮᱱᱟᱜ ᱠᱟᱱᱟ, ᱱᱚᱣᱟ ᱫᱚ ᱫᱷᱚᱨᱚᱢ ᱨᱮᱱᱟᱜ ᱠᱟᱱᱟ᱾" ᱡᱤᱛᱨᱟᱹᱭ ᱮ ᱢᱮᱱ ᱠᱮᱫᱟᱭ, "ᱱᱮᱥᱟ ᱛᱮᱫᱚ ᱢᱟᱹᱱᱢᱤ ᱠᱚ ᱱᱟᱥᱟᱜᱼᱟ᱾ ᱱᱮᱥᱟ ᱫᱚ ᱥᱮᱨᱣᱟ ᱨᱮᱱᱟᱜ, ᱫᱷᱚᱨᱚᱢ ᱨᱮᱱᱟᱜ ᱫᱚ ᱛᱤᱥ ᱨᱮᱦᱚᱸ ᱵᱟᱝ ᱦᱩᱭ ᱫᱟᱲᱮᱭᱟᱜᱼᱟ᱾" ᱢᱮᱱ ᱫᱟᱲᱮᱭᱟᱜᱼᱟ ᱵᱚᱱ, ᱱᱚᱣᱟ ᱫᱚ ᱫᱤᱥᱟᱹ ᱦᱩᱫᱤᱥ ᱟᱫ ᱨᱮᱱᱟᱜ, ᱡᱩᱢᱤᱫ ᱫᱟᱲᱮ ᱨᱟᱹᱯᱩᱫ ᱨᱮᱱᱟᱜ, ᱟᱯᱲᱮᱭᱟᱜ ᱟᱹᱭᱫᱟᱹᱨ ᱮᱲᱮ ᱦᱚᱪᱚᱜ ᱨᱮᱱᱟᱜ ᱱᱟᱥᱟᱣᱟᱱ ᱨᱟᱥᱟ ᱠᱟᱱᱟ᱾ ᱡᱤᱭᱟᱹᱲᱮ ᱢᱮᱱ ᱠᱮᱫᱟᱭ, "ᱢᱮᱱᱠᱷᱟᱱ ᱱᱚᱣᱟ ᱦᱟᱹᱯᱤᱫ ᱫᱚ ᱟᱹᱰᱤ ᱟᱸᱡᱷᱟᱴ ᱜᱮᱭᱟ ᱡᱤᱛᱨᱟᱹᱭ᱾" ᱡᱤᱛᱨᱟᱹᱭ ᱨᱚᱲ ᱨᱩᱣᱟᱹᱲ ᱠᱮᱫᱟᱭ, "ᱥᱟᱱᱟᱢ ᱨᱮᱞ ᱥᱴᱮᱥᱚᱱ ᱡᱩᱫᱤ ᱯᱩᱸᱜᱤ ᱧᱩ ᱦᱟᱹᱯᱤᱫ ᱫᱟᱲᱮᱭᱟᱜᱼᱟ ᱠᱚ, ᱥᱚᱛᱤᱫᱟᱦᱚ ᱯᱨᱚᱛᱷᱟ ᱠᱚ ᱦᱟᱹᱯᱤᱫ ᱫᱟᱲᱮᱭᱟᱜᱼᱟ, ᱛᱚᱵᱮ ᱠᱷᱟᱱ ᱡᱟᱦᱟᱸ ᱦᱟᱺᱰᱤ ᱯᱟᱹᱣᱨᱟᱹ ᱠᱷᱟᱹᱛᱤᱨ ᱜᱷᱟᱨᱚᱸᱡᱽ ᱰᱟᱢᱟᱰᱳᱞᱚᱜ ᱠᱟᱱᱟ, ᱫᱤᱱᱟᱹᱢ ᱥᱟᱱᱛᱟᱲ ᱵᱚᱱ ᱫᱟᱲᱮᱜ ᱠᱟᱱᱟ, ᱱᱚᱣᱟ ᱫᱚ ᱪᱮᱫᱟᱜ ᱵᱟᱝ ᱦᱟᱹᱯᱤᱫᱚᱜᱼᱟ?" ᱡᱤᱛᱨᱟᱹᱭ, ᱵᱩᱡᱷᱟᱹᱣ ᱟᱠᱟᱫᱟᱹᱧ, ᱥᱟᱶᱛᱟ ᱞᱟᱹᱜᱤᱫ ᱟᱢᱟᱜ ᱡᱤᱣᱤ ᱨᱟᱜ ᱮᱫ ᱛᱟᱢᱟᱭ᱾ ᱡᱤᱛᱨᱟᱹᱭ ᱫᱩᱠᱷᱟᱹᱞ ᱥᱟᱺᱦᱤᱡ ᱮ ᱞᱟᱹᱭ ᱠᱮᱫᱟᱭ, "ᱚᱱᱚᱞᱤᱭᱟᱹ ᱠᱚᱫᱚ ᱟᱱᱟᱴ ᱜᱮᱯᱮ ᱚᱞ ᱨᱟᱠᱟᱵᱟ, ᱥᱩᱥᱟᱹᱨᱤᱭᱟᱹ ᱠᱚᱫᱚ ᱦᱟᱯᱲᱟᱜ ᱦᱟᱯᱲᱟᱜ ᱠᱟᱛᱷᱟ ᱜᱮᱯᱮ ᱞᱟᱹᱭ ᱫᱟᱲᱮᱭᱟᱜᱼᱟ, ᱢᱮᱱᱠᱷᱟᱱ ᱟᱱᱟᱴ ᱥᱚᱞᱦᱮ ᱨᱮᱫᱚ ᱟᱸᱜᱤᱵᱷᱟᱨ ᱦᱚᱸ ᱵᱟᱯᱮ ᱜᱚᱜᱟ ᱟᱨ ᱫᱟᱭᱟ ᱦᱚᱸ ᱵᱟᱝᱯᱮ ᱫᱟᱭᱟᱜᱼᱟ᱾" ᱡᱤᱛᱨᱟᱹᱭ, ᱟᱢ ᱫᱚ ᱡᱚᱢ ᱠᱟᱛᱮ ᱡᱤᱨᱟᱹᱣ ᱦᱟᱛᱟᱲᱚᱜ ᱢᱮ᱾ ᱤᱧ ᱫᱚ ᱥᱠᱩᱞ ᱥᱮᱫ ᱠᱷᱚᱱᱤᱧ ᱨᱩᱣᱟᱹᱲ ᱦᱤᱡᱩᱜ ᱠᱟᱱᱟ᱾ ᱠᱚᱞᱮᱡᱽ ᱜᱟᱛᱮ ᱡᱤᱭᱟᱹᱲᱟᱜ ᱚᱲᱟᱜ ᱨᱮ ᱦᱮᱡ ᱠᱟᱛᱮ ᱡᱤᱛᱨᱟᱹᱭ ᱟᱹᱰᱤ ᱟᱡᱷᱟᱴ ᱨᱮ ᱯᱟᱲᱟᱣ ᱟᱠᱟᱱᱟᱭ᱾ ᱢᱚᱱᱮ ᱞᱮᱫᱟᱭ ᱡᱤᱭᱟᱹᱲ ᱟᱡᱟᱜ ᱠᱟᱹᱢᱤ ᱥᱟᱨᱦᱟᱣᱟᱭ, ᱢᱮᱱᱠᱷᱟᱱ ᱱᱩᱭ ᱦᱚᱸᱛᱚ ᱩᱱᱠᱩ ᱦᱟᱺᱰᱤ ᱯᱟᱹᱣᱨᱟᱹ ᱨᱮ ᱡᱚᱵᱮ ᱟᱠᱟᱱ ᱦᱚᱲ ᱥᱮᱫ ᱜᱮ᱾ ᱟᱛᱳ ᱦᱚᱲᱛᱮ ᱡᱤᱛᱨᱟᱹᱭ ᱠᱚ ᱯᱟᱸᱡᱟᱭᱮ ᱠᱟᱱᱟ᱾ ᱨᱩᱣᱟᱹᱲ ᱦᱮᱡ ᱠᱟᱛᱮ ᱟᱛᱳ ᱦᱚᱲ ᱴᱷᱮᱱ ᱤᱠᱟᱹ ᱵᱟᱭ ᱠᱚᱭ ᱞᱮᱠᱷᱟᱱ ᱱᱚᱣᱟ ᱟᱛᱳ ᱠᱷᱚᱱ ᱫᱚᱠᱚ ᱞᱟᱜᱟ ᱠᱚᱣᱟ᱾ ᱱᱚᱣᱟ ᱦᱤᱥᱟᱹᱞᱤᱭᱟᱹ ᱠᱷᱚᱵᱚᱨ ᱵᱟᱲᱟᱭ ᱠᱟᱛᱮ ᱟᱛᱳ ᱨᱮᱱ ᱛᱤᱨᱞᱟᱹ ᱦᱚᱯᱚᱱ ᱫᱚ ᱟᱹᱰᱤ ᱵᱷᱟᱹᱵᱤᱛ ᱨᱮᱠᱚ ᱯᱟᱲᱟᱣ ᱮᱱᱟ, ᱪᱮᱫᱟᱜ ᱥᱮ ᱩᱱᱠᱩ ᱫᱚ ᱡᱤᱛᱨᱟᱹᱭᱟᱜ ᱠᱟᱹᱢᱤ ᱫᱚᱠᱚ ᱠᱩᱥᱤᱭᱟᱜ ᱜᱮᱭᱟ᱾ ᱟᱛᱳ ᱨᱮᱱ ᱛᱤᱨᱞᱟᱹ ᱦᱚᱯᱚᱱ ᱠᱚ ᱨᱚᱯᱚᱲ ᱢᱤᱫ ᱮᱱᱟ᱾ ᱟᱹᱢᱟᱹᱞᱤ ᱜᱮ ᱦᱩᱭ ᱮᱱᱟᱭ ᱛᱤᱨᱞᱟᱹ ᱠᱚᱭᱤᱡ ᱟᱹᱭᱩᱨᱤᱡ ᱫᱚ᱾ ᱟᱛᱳ ᱨᱮᱱ ᱥᱟᱱᱟᱢ ᱛᱤᱨᱞᱟᱹ ᱠᱚ ᱟᱛᱳ ᱢᱟᱹᱡᱷᱤ ᱴᱷᱮᱱ ᱠᱚ ᱪᱟᱞᱟᱣ ᱮᱱᱟ᱾ ᱢᱮᱛᱟᱭ ᱠᱟᱱᱟ ᱠᱚ, "ᱢᱟᱹᱡᱷᱤ ᱵᱟᱵᱟ, ᱡᱤᱛᱨᱟᱹᱭ ᱫᱚ ᱟᱛᱳ ᱨᱮ ᱟᱹᱛᱷᱟᱹᱣᱲᱤ ᱦᱟᱺᱰᱤ ᱯᱟᱹᱣᱨᱟᱹ ᱧᱩ ᱟᱨ ᱟᱹᱠᱷᱨᱤᱧ ᱦᱟᱹᱯᱤᱫ ᱞᱟᱹᱜᱤᱫ ᱮ ᱠᱩᱨᱩᱢᱩᱴᱩᱭᱮᱫ ᱠᱷᱟᱹᱛᱤᱨ ᱵᱟᱹᱭᱨᱤ ᱢᱮᱱᱛᱮ ᱪᱷᱟᱹᱴᱭᱟᱹᱨ ᱟᱠᱟᱫᱮᱭᱟᱯᱮ᱾ ᱢᱮᱱᱠᱷᱟᱱ ᱩᱭᱦᱟᱹᱨ ᱠᱟᱛᱮ ᱯᱮ ᱧᱮᱞ ᱟᱠᱟᱫᱟ ᱠᱤ? ᱟᱯᱮ ᱠᱚᱲᱟ ᱦᱚᱯᱚᱱ ᱦᱟᱺᱰᱤ ᱯᱟᱹᱣᱨᱟᱹ ᱧᱩ ᱠᱟᱛᱮ ᱦᱚᱲᱢᱚ ᱨᱮ ᱟᱡᱟᱨ ᱟᱨᱡᱟᱣ ᱠᱟᱛᱮ ᱟᱫᱷᱮᱱ ᱫᱤᱱ ᱨᱮ ᱥᱮᱨ ᱪᱟᱣᱞᱮ ᱯᱮ ᱪᱟᱵᱟᱭᱮᱫ ᱛᱟᱯᱮ ᱠᱷᱟᱹᱛᱤᱨ ᱜᱮᱛᱚ ᱛᱤᱨᱞᱟᱹ ᱦᱚᱯᱚᱱ ᱠᱚ ᱢᱮᱲᱦᱮᱫ ᱥᱟᱠᱚᱢ ᱟᱨ ᱥᱤᱸᱫᱩᱨ ᱨᱮᱱᱟᱜ ᱟᱹᱭᱫᱟᱹᱨ ᱠᱷᱚᱱ ᱯᱮ ᱪᱩᱰᱟᱹᱨᱮᱫ ᱠᱚᱣᱟ᱾" ᱢᱟᱹᱡᱷᱤ ᱦᱟᱲᱟᱢᱮ ᱞᱟᱹᱭ ᱠᱮᱫᱟᱭ, "ᱵᱟᱝ, ᱢᱟᱱᱮ..." ᱟᱹᱢᱟᱹᱞᱤ ᱢᱟᱹᱭ ᱩᱱᱨᱮ ᱞᱟᱹᱭ ᱠᱮᱫᱟᱭ, ᱟᱵᱚᱨᱮᱱ ᱵᱚᱸᱜᱟ ᱵᱩᱨᱩ ᱫᱚ ᱦᱟᱺᱰᱤ ᱯᱟᱹᱣᱨᱟᱹ ᱫᱚ ᱵᱟᱠᱚ ᱧᱩᱭᱟ᱾ ᱱᱚᱣᱟ ᱫᱚ ᱥᱟᱱᱟᱢ ᱠᱷᱮᱨᱣᱟᱞ ᱥᱟᱶᱛᱟ ᱨᱮᱱ ᱱᱟᱭᱠᱮ ᱵᱟᱵᱟ ᱛᱮᱠᱚ ᱠᱚ ᱵᱟᱰᱟᱭᱟ᱾ ᱟᱛᱳ ᱦᱚᱲ ᱛᱮ ᱞᱚᱜᱚᱱ ᱡᱤᱛᱨᱟᱹᱭ ᱵᱟᱹᱵᱩ ᱯᱟᱸᱡᱟ ᱟᱹᱜᱩᱭᱮ ᱯᱮ, ᱵᱟᱝᱠᱷᱟᱱ ᱟᱛᱳ ᱨᱮᱱ ᱪᱤᱞᱞᱮ ᱛᱤᱨᱞᱟᱹ ᱦᱚᱯᱚᱱ ᱦᱚᱸ ᱫᱟᱠᱟ ᱫᱟᱜ ᱢᱟᱹᱰᱤ ᱫᱚ ᱵᱟᱝᱞᱮ ᱤᱥᱤᱱ ᱟᱯᱮᱭᱟ᱾" ᱢᱟᱹᱡᱷᱤ ᱦᱟᱲᱟᱢ ᱟᱹᱰᱤ ᱵᱷᱟᱹᱵᱤᱛ ᱨᱮᱭ ᱯᱟᱲᱟᱣ ᱮᱱᱟᱭ᱾ ᱟᱛᱳ ᱨᱮᱱ ᱥᱟᱱᱟᱢ ᱠᱚ ᱥᱟᱶ ᱜᱟᱞᱢᱟᱨᱟᱣ ᱜᱚᱴᱟ ᱠᱮᱫᱟᱭ, ᱡᱤᱛᱨᱟᱹᱭ ᱡᱟᱦᱟᱸ ᱨᱮᱜᱮᱭ ᱛᱟᱦᱮᱱᱟᱭ, ᱯᱟᱸᱡᱟ ᱧᱟᱢ ᱠᱟᱛᱮ ᱨᱩᱣᱟᱹᱲ ᱟᱹᱜᱩ ᱛᱮᱜᱮ ᱦᱩᱭᱩᱜᱼᱟ, ᱵᱟᱝᱠᱷᱟᱱ ᱪᱩᱞᱦᱟᱹ ᱨᱮ ᱴᱩᱠᱩᱡ ᱵᱟᱝ ᱪᱚᱸᱫᱟᱜᱼᱟ᱾ ᱡᱤᱭᱟᱹᱲ ᱡᱤᱛᱨᱟᱹᱭ ᱛᱟᱠᱚ ᱟᱛᱳ ᱠᱷᱚᱱ ᱧᱤᱫᱟᱹ ᱧᱚᱜ ᱠᱟᱛᱮ ᱜᱮᱭ ᱨᱩᱣᱟᱹᱲ ᱮᱱᱟᱭ᱾ ᱡᱚᱢ ᱵᱟᱲᱟ ᱠᱟᱛᱮ ᱠᱚ ᱡᱟᱹᱯᱤᱫ ᱠᱮᱫᱟ᱾ ᱧᱤᱫᱟᱹ ᱵᱮᱲᱟ ᱡᱤᱛᱨᱟᱹᱭ ᱡᱤᱭᱟᱹᱲ ᱟᱨ ᱮᱨᱟᱛᱟᱭᱟᱜ ᱨᱚᱲ ᱮ ᱟᱸᱡᱚᱢ ᱧᱟᱢ ᱠᱮᱫᱟᱭ᱾ ᱡᱤᱭᱟᱹᱲᱤᱡ ᱮᱨᱟ ᱡᱤᱨᱤ ᱦᱤᱨᱤ ᱞᱟᱹᱭ ᱠᱮᱫᱟᱭ, "ᱱᱩᱭ ᱡᱷᱟᱹᱯᱲᱟᱹ ᱩᱵ ᱨᱟᱜᱩᱢ ᱪᱟᱜᱩᱢ ᱜᱟᱛᱮ ᱛᱟᱢ ᱫᱚ ᱪᱟᱞᱟᱣ ᱡᱚᱝ ᱢᱮᱛᱟᱭ ᱢᱮ᱾ ᱛᱮᱦᱮᱧ ᱦᱚᱸ ᱟᱭᱢᱟ ᱦᱚᱲ ᱠᱟᱹᱯᱤ ᱴᱷᱮᱸᱜᱟ ᱛᱮ ᱟᱵᱚ ᱟᱛᱳ ᱯᱟᱸᱡᱟ ᱠᱚ ᱦᱮᱡ ᱞᱮᱱᱟ᱾ ᱤᱧ ᱫᱚ ᱵᱚᱛᱚᱨ ᱜᱤᱧ ᱵᱩᱡᱷᱟᱹᱣ ᱮᱫᱟ, ᱪᱮᱫ ᱪᱚ ᱪᱮᱫ ᱦᱩᱭᱩᱜᱼᱟ᱾" ᱡᱤᱛᱨᱟᱹᱭ ᱡᱤᱭᱟᱹᱲ ᱛᱟᱹᱠᱤᱱᱟᱜ ᱜᱟᱞᱢᱟᱨᱟᱣ ᱟᱸᱡᱚᱢ ᱠᱟᱛᱮ ᱵᱤᱪᱷᱱᱟᱹ ᱠᱷᱚᱱᱮ ᱫᱚᱱ ᱵᱮᱨᱮᱫ ᱜᱚᱫ ᱮᱱᱟᱭ᱾ ᱠᱟᱯᱟᱴ ᱮ ᱡᱷᱤᱡ ᱠᱮᱫᱟᱭ᱾ ᱠᱟᱯᱟᱴ ᱡᱷᱤᱡ ᱟᱸᱡᱚᱢ ᱛᱮ ᱡᱤᱭᱟᱹᱲ ᱫᱟᱹᱲ ᱪᱟᱞᱟᱣ ᱠᱟᱛᱮ ᱡᱤᱛᱨᱟᱹᱭ ᱛᱤᱨᱮ ᱥᱟᱵ ᱠᱟᱛᱮ ᱢᱮᱛᱟᱭ ᱠᱟᱱᱟᱭ, "ᱡᱤᱛᱨᱟᱹᱭ, ᱚᱠᱟᱛᱮᱢ ᱪᱟᱞᱟᱜ ᱠᱟᱱᱟ? ᱚᱠᱟᱛᱮᱢ ᱪᱟᱞᱟᱣ ᱞᱟᱹᱜᱤᱫᱚᱜ ᱠᱟᱱᱟ?" ᱥᱤᱢ ᱥᱟᱺᱰᱤ ᱠᱚ ᱨᱟᱜ ᱠᱮᱫᱟ ᱠᱷᱮᱨᱣᱟᱞ ᱵᱟᱠᱷᱳᱞ ᱨᱮ᱾ ᱧᱩᱛᱟᱹᱛ ᱥᱟᱦᱟ ᱠᱟᱛᱮ ᱰᱤᱜᱤ ᱢᱤᱜᱤ ᱵᱮᱲᱟ ᱟᱦᱞᱟ ᱡᱷᱟᱞᱠᱟᱣ ᱦᱤᱡᱩᱜ ᱠᱟᱱᱟ᱾ ᱢᱟ ᱠᱚᱭᱚᱜ ᱠᱚᱢ, ᱟᱢᱟᱜ ᱟᱛᱳ ᱨᱮᱱ ᱟᱭᱳ ᱵᱟᱵᱟ, ᱵᱚᱭᱦᱟ ᱢᱤᱥᱤ, ᱟᱛᱳ ᱢᱚᱬᱮ ᱵᱟᱵᱟ ᱥᱟᱶᱛᱮ ᱫᱤᱥᱚᱢ ᱨᱮᱱ ᱥᱟᱱᱟᱢ ᱥᱩᱵᱩᱫᱷᱤᱭᱟᱹ ᱠᱚ ᱟᱢ ᱤᱫᱤ ᱢᱮ ᱞᱟᱹᱜᱤᱫ ᱠᱚ ᱯᱟᱹᱣᱲᱤ ᱟᱹᱜᱩᱭᱮᱫᱟ᱾ ᱟᱸᱡᱚᱢ ᱢᱮ ᱡᱤᱛᱠᱟᱹᱨ ᱟᱲᱟᱝ, ᱡᱤᱛᱨᱟᱹᱭ ᱠᱤᱥᱠᱩ ᱡᱤᱛᱠᱟᱹᱨ, ᱡᱤᱛᱠᱟᱹᱨ, ᱡᱤᱛᱨᱟᱹᱭ ᱠᱤᱥᱠᱩ ᱡᱤᱛᱠᱟᱹᱨ, ᱡᱤᱛᱠᱟᱹᱨ, ᱡᱤᱛᱨᱟᱹᱭ ᱠᱤᱥᱠᱩᱣᱟᱜ ᱠᱟᱹᱢᱤ ᱦᱚᱨᱟ ᱥᱟᱨ ᱠᱚ ᱥᱟᱹᱜᱩᱱ ᱠᱚ, ᱡᱤᱛᱨᱟᱹᱭ ᱠᱤᱥᱠᱩᱣᱟᱜ ᱠᱟᱹᱢᱤ ᱦᱚᱨᱟ ᱥᱟᱨ ᱠᱚ ᱥᱟᱹᱜᱩᱱ ᱠᱚ, ᱡᱤᱛᱨᱟᱹᱭ ᱠᱤᱥᱠᱩᱣᱟᱜ ᱠᱟᱹᱢᱤ ᱦᱚᱨᱟ ᱥᱟᱨ ᱠᱚ ᱥᱟᱹᱜᱩᱱ ᱠᱚ᱾ ᱡᱤᱛᱨᱟᱹᱭ ᱠᱤᱥᱠᱩ ᱡᱤᱛᱠᱟᱹᱨ, ᱱᱚᱣᱟ ᱠᱟᱹᱦᱱᱤ ᱯᱮ ᱟᱸᱡᱚᱢ ᱠᱮᱫ ᱛᱟᱵᱚᱱᱟ᱾ ᱠᱟᱹᱦᱱᱤ ᱫᱚᱭ ᱞᱟᱹᱭ ᱠᱮᱫᱟ ᱠᱷᱮᱨᱣᱟᱞ ᱥᱚᱨᱮᱱ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱥᱤᱸᱜᱮ ᱢᱟᱦᱟ᱾ ᱥᱟᱱᱛᱟᱲᱤ ᱟᱠᱷᱲᱟ ᱨᱮ ᱠᱚᱞᱞᱟᱱᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱥᱟᱶᱛᱮ ᱟᱸᱡᱚᱢᱚᱜᱼᱟ ᱨᱟᱦᱟ ᱨᱩᱯᱟᱹᱞᱤ ᱥᱟᱨ ᱥᱟᱹᱜᱩᱱ ᱵᱟᱯᱞᱟ ᱨᱮᱭᱟᱜ 11 ᱟᱱᱟᱜ ᱦᱟᱹᱴᱤᱧ, ᱵᱟᱯᱞᱟ ᱰᱟᱦᱟᱨ ᱨᱮ ᱵᱟᱹᱦᱩ ᱡᱟᱶᱟᱭ᱾ ᱥᱮᱨᱮᱧ ᱛᱩᱢᱟᱹᱞ ᱟᱨ ᱚᱞ ᱟᱠᱟᱫᱟᱭ ᱯᱩᱨᱱᱚ ᱪᱚᱱᱫᱨᱚ ᱥᱚᱨᱮᱱ᱾ ᱥᱮᱨᱮᱧ ᱨᱮᱫᱚ ᱠᱚ ᱛᱟᱦᱮᱱᱟ ᱥᱩᱨᱡᱚ ᱱᱟᱨᱟᱭᱚᱱ ᱢᱟᱱᱰᱤ ᱟᱨ ᱥᱟᱶᱛᱮᱱ ᱠᱚ᱾ ᱥᱟᱯᱲᱟᱣ ᱟᱠᱟᱫᱟᱭ ᱨᱟᱵᱚᱱ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱜᱳᱣᱲᱤ ᱢᱟᱹᱡᱷᱤ ᱟᱨ ᱥᱟᱶᱛᱮᱱ ᱠᱚᱣᱟᱜ ᱫᱚᱝ ᱥᱮᱨᱮᱧ ᱵᱚᱱ ᱟᱸᱡᱚᱢ ᱛᱚᱨᱟ ᱞᱮᱜᱮ᱾ ᱥᱮᱨᱮᱧ ᱨᱮᱫᱚ ᱜᱳᱣᱲᱤ ᱢᱟᱹᱡᱷᱤ ᱟᱨ ᱯᱷᱩᱞᱢᱩᱱᱤ ᱴᱩᱰᱩ᱾ ᱜᱳᱣᱲᱤ ᱢᱟᱹᱡᱷᱤ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱳᱣᱲᱤ ᱢᱟᱹᱡᱷᱤ ᱟᱨ ᱯᱷᱩᱞᱢᱩᱱᱤ ᱴᱩᱰᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾